ᱚᱱᱟ ᱫᱚ ᱠᱚ ᱫᱚ ᱵᱟᱝ ᱠᱟᱱᱟ᱾ ᱠᱚ ᱞᱟᱹᱜᱤᱫ ᱫᱚ ᱱᱚᱰᱮ ᱫᱚ ᱚ ᱚᱞ ᱦᱩᱭᱩᱜᱼᱟ, ᱛᱚᱵᱮᱱᱟ ᱠᱚᱜᱼᱟ᱾ ᱱᱚᱜᱼᱚᱭ ᱱᱚᱣᱟ ᱫᱚ ᱟᱠ ᱠᱟᱱᱟ, ᱦᱮᱸ ᱥᱮ? ᱱᱚᱣᱟ ᱫᱚ ᱟᱠ ᱠᱟᱱᱟ, ᱠᱚ ᱫᱚ ᱵᱟᱝ ᱠᱟᱱᱟ᱾ ᱠᱚ ᱞᱟᱹᱜᱤᱫ ᱫᱚ ᱱᱚᱣᱟ ᱦᱩᱭᱩᱜᱼᱟ, ᱱᱚᱣᱟ, ᱮᱱᱠᱷᱟᱱ ᱫᱚ ᱱᱚᱣᱟ ᱥᱟᱞᱟᱜ ᱢᱮᱪᱤᱝᱚᱜ ᱠᱟᱱᱟ, ᱟᱠ ᱚ ᱠᱚ᱾ ᱢᱮᱱᱠᱷᱟᱱ ᱱᱚᱣᱟ ᱡᱩᱫᱤ ᱟᱢ ᱞᱟᱹᱭᱟ ᱱᱚᱣᱟ ᱫᱚ ᱠᱚ ᱠᱟᱱᱟ, ᱠᱚ ᱫᱚ ᱵᱟᱝ ᱠᱟᱱᱟ᱾ ᱛᱟᱦᱞᱮ ᱡᱩᱫᱤ ᱠᱚ ᱠᱟᱱ ᱠᱷᱟᱱ, ᱱᱚᱣᱟ ᱡᱩᱫᱤ ᱠᱚ ᱠᱟᱱᱟ, ᱛᱟᱦᱞᱮ ᱟᱢ ᱫᱚ ᱠᱚ ᱫᱚ ᱪᱮᱫ ᱞᱮᱠᱟᱢ ᱚᱞᱟ ᱛᱚᱵᱮ? ᱢᱟᱥᱮ, ᱦᱮᱸ, ᱱᱚᱣᱟ ᱜᱮ ᱞᱟᱜᱟᱣ ᱦᱩᱭᱩᱜᱼᱟ, ᱛᱚᱵᱮᱭᱮᱱᱟ ᱱᱚᱣᱟ ᱫᱚ ᱠᱚ ᱦᱩᱭᱩᱜᱼᱟ᱾ ᱱᱚᱰᱮ ᱡᱮᱢᱚᱱ ᱪᱮᱫ ᱞᱮᱠᱟᱛᱮ, ᱪᱮᱫ ᱞᱮᱠᱟ ᱚᱞ ᱟᱠᱟᱱᱟ, ᱵᱩᱡᱷᱟᱹᱣ ᱪᱮᱥᱴᱟᱭᱟᱵᱚ᱾ ᱱᱚᱣᱟ ᱠᱚ ᱠᱟᱱᱟ ᱥᱮ, ᱱᱚᱰᱮ ᱠᱚ ᱡᱩᱫᱤ ᱵᱚ ᱢᱮᱱᱟ, ᱱᱚᱰᱮ ᱟᱨᱦᱚᱸ ᱪᱮᱫ ᱪᱚᱝ ᱥᱮᱞᱮᱫ ᱢᱮᱱᱟᱜ ᱟᱠᱟᱫᱼᱟ, ᱠᱚ ᱥᱟᱞᱟᱜ ᱚ ᱢᱮᱱᱟᱜᱼᱟ᱾ ᱱᱚᱰᱮ ᱫᱚ ᱠᱚ, ᱱᱚᱰᱮ ᱠᱚ ᱥᱟᱞᱟᱜ ᱚ ᱢᱮᱱᱟᱜᱼᱟ, ᱛᱚᱵᱮ ᱠᱟᱛᱮ ᱱᱚᱣᱟ ᱫᱚ ᱠᱚ ᱦᱩᱭ ᱠᱟᱱᱟ᱾ ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱨᱮ ᱥᱟᱱᱟᱢ ᱡᱚᱛᱚ ᱠᱚ ᱟᱛᱟᱝ ᱫᱟᱨᱟᱢ᱾ ᱛᱚᱵᱮ ᱛᱮᱦᱮᱧ ᱫᱚ ᱧᱮᱞᱟᱵᱚᱱ ᱟᱵᱚ, ᱧᱮᱞᱟᱵᱚᱱ ᱚ ᱛᱮ, ᱚ ᱛᱮᱦᱚᱸ ᱥᱟᱵᱟᱫ ᱠᱚ ᱵᱮᱱᱟᱣ ᱟᱠᱟᱫᱼᱟ, ᱟ ᱛᱮᱦᱚᱸ, ᱤ ᱛᱮ, ᱩ ᱛᱮ᱾ ᱛᱮᱦᱮᱧ ᱫᱚᱵᱚ ᱧᱮᱞᱟ ᱚ ᱛᱮ ᱟᱨ, ᱦᱮᱸ ᱥᱮ, ᱚ ᱛᱮ᱾ ᱱᱚᱣᱟ ᱫᱚ ᱤᱱᱟᱹ ᱯᱚᱨᱮ ᱱᱮᱠᱥᱴ ᱵᱷᱤᱰᱤᱭᱳ ᱨᱮ ᱞᱟᱦᱟ ᱟᱭ ᱛᱮᱵᱚ ᱧᱮᱞᱟ᱾ ᱟᱵᱚ ᱡᱚᱛᱚ ᱠᱷᱚᱱ ᱯᱩᱭᱞᱩ ᱛᱮ ᱡᱟᱦᱟᱸ ᱛᱤᱱᱟᱹᱜ ᱜᱮ ᱥᱟᱵᱟᱫ ᱵᱚ ᱵᱮᱱᱟᱣ, ᱪᱟᱦᱮ ᱯᱟᱲᱦᱟᱣ ᱟᱵᱚᱱ, ᱟᱵᱚ ᱞᱟᱦᱟ ᱫᱚ ᱚ ᱠᱷᱚᱱ ᱚ ᱫᱷᱟᱹᱵᱤᱡ ᱥᱮ ᱚᱦᱚ ᱫᱷᱟᱹᱵᱤᱡ ᱱᱤᱦᱟᱹᱛ ᱪᱮᱫᱚᱜ ᱟᱵᱚᱱ, ᱛᱚᱵᱮᱱᱟ ᱡᱟᱦᱟᱸ ᱛᱤᱱᱟᱹᱜ ᱜᱮ ᱥᱟᱵᱟᱫ ᱠᱚᱵᱚ ᱵᱮᱱᱟᱣᱟ, ᱮᱱᱟ ᱵᱩᱡᱷᱟᱹᱜᱼᱟ, ᱟᱨ ᱵᱟᱠᱷᱟᱱ ᱫᱚ ᱱᱟᱦᱟᱜ ᱢᱩᱥᱠᱤᱞ ᱜᱮᱭᱟ, ᱦᱮᱸ ᱥᱮ᱾ ᱱᱚᱰᱮ ᱡᱟᱦᱟᱸ ᱱᱚᱰᱮ ᱚᱞ ᱟᱠᱟᱫ ᱫᱚᱧ, ᱱᱚᱣᱟ ᱠᱚᱫᱚ ᱱᱤᱦᱟᱹᱛ ᱪᱮᱫᱚᱜ ᱞᱟᱹᱠᱛᱤᱜ ᱠᱟᱱᱟ ᱯᱩᱭᱞᱩ ᱛᱮ, ᱛᱚᱵᱮᱱᱟ ᱞᱟᱦᱟ ᱥᱮᱱ ᱵᱚ ᱞᱟᱦᱟ ᱫᱟᱲᱮᱭᱟᱜᱼᱟ᱾ ᱛᱚᱵᱮ ᱟᱵᱚ ᱵᱚ ᱧᱮᱞ ᱞᱮᱜᱼᱟ, ᱚ ᱛᱮ ᱡᱟᱦᱟᱸ ᱛᱤᱱᱟᱹᱜ ᱜᱮ ᱟᱹᱭᱩᱨ ᱞᱮᱜᱼᱟ, ᱱᱚᱣᱟ ᱠᱚ ᱚ ᱛᱮ ᱡᱚᱛᱚ, ᱚ ᱠᱷᱚᱱ ᱚ ᱫᱷᱟᱹᱵᱤᱡ᱾ ᱛᱮᱦᱮᱧ ᱫᱚᱵᱚ ᱧᱮᱞ ᱞᱮᱜᱼᱟ ᱮ ᱛᱮ, ᱮ ᱛᱮ ᱪᱮᱫ ᱠᱚ ᱟᱹᱭᱩᱨᱮᱜᱼᱟ, ᱱᱚᱣᱟ ᱠᱚ ᱡᱟᱦᱟᱸ ᱠᱚ ᱟᱹᱭᱩᱨ ᱟᱠᱟᱫ ᱫᱚᱭ, ᱚᱱᱟ ᱠᱚ ᱚᱠᱟ ᱞᱮᱠᱟ ᱟᱲᱟᱝᱚᱜ ᱠᱟᱱᱟ, ᱦᱮᱸ ᱥᱮ, ᱟᱨ ᱠᱤᱪᱷᱩ ᱥᱟᱵᱟᱫ ᱵᱚ ᱵᱮᱱᱟᱣᱟ᱾ ᱛᱚᱵᱮ ᱪᱚᱞᱚ ᱵᱚ ᱧᱮᱞᱮᱜᱼᱟ᱾ ᱦᱮᱸ, ᱠᱚᱱᱴᱤᱱᱤᱭᱩ ᱵᱷᱤᱰᱤᱭᱳ ᱨᱮ ᱛᱟᱦᱮᱱ ᱛᱟᱵᱚᱱ ᱯᱮ᱾ ᱛᱚᱵᱮ ᱧᱮᱞ ᱞᱮᱜᱮ ᱵᱚᱱ, ᱪᱚᱞᱚ᱾ ᱮ ᱛᱮ, ᱮ ᱮᱦᱚᱵ ᱞᱟᱦᱟᱨᱮ, ᱮ ᱛᱮ ᱮᱦᱚᱵ ᱞᱟᱦᱟᱨᱮ ᱟᱵᱚ ᱧᱮᱞᱟᱵᱚᱱ ᱚᱛ ᱠᱟᱱᱟ, ᱚ ᱠᱟᱱᱟ, ᱮ ᱛᱮ ᱚᱛ ᱯᱚ, ᱮ ᱛᱮ ᱮ, ᱮ ᱛᱮ ᱮᱝ, ᱱᱚᱣᱟ ᱡᱟᱦᱟᱸ ᱮ ᱯᱚᱨᱮ ᱱᱚᱣᱟ ᱡᱟᱦᱟᱸ ᱛᱤᱱᱟᱹᱜ ᱠᱮᱪᱮᱫ ᱟᱲᱟᱝ ᱢᱮᱱᱟᱜ ᱟᱠᱟᱫ ᱫᱚ, ᱨᱟᱦᱟ ᱟᱲᱟᱝ ᱵᱟᱫ ᱠᱟᱛᱮ ᱱᱚᱣᱟ ᱡᱚᱛᱚ ᱵᱚ ᱚᱞ ᱞᱮᱜᱼᱟ, ᱦᱮᱸ ᱥᱮ᱾ ᱱᱚᱣᱟ ᱫᱚ ᱴᱩᱰᱟᱹᱜ, ᱱᱚᱣᱟ ᱫᱚ ᱵᱟᱝᱟ, ᱱᱤᱭᱟᱹ ᱠᱷᱚᱱ, ᱱᱚᱣᱟ ᱠᱷᱚᱱ ᱱᱚᱣᱟ ᱢᱩᱫᱽᱨᱮ ᱮ ᱛᱮᱜᱮ ᱡᱚᱛᱚ ᱚᱛ ᱞᱟᱦᱟ, ᱦᱮᱸ ᱥᱮ᱾ ᱛᱚᱵᱮ ᱪᱚᱞᱚ, ᱚ, ᱚᱛ ᱵᱚ ᱚᱞ ᱠᱮᱜᱼᱟ, ᱱᱚᱣᱟ ᱫᱚ ᱦᱩᱭᱱᱟ ᱮ, ᱱᱚᱣᱟ ᱫᱚ ᱦᱩᱭᱱᱟ ᱚᱛ᱾ ᱮᱱᱠᱷᱟᱱ ᱪᱮᱫ ᱦᱩᱭᱩᱜ ᱠᱟᱱᱟ? ᱚᱱᱟ ᱫᱚ ᱦᱩᱭᱩᱜ ᱠᱟᱱᱟ ᱮ ᱚᱛ, ᱮᱛ, ᱦᱮᱸ ᱥᱮ? ᱪᱮᱫ ᱦᱩᱭᱩᱜ ᱠᱟᱱᱟ? ᱮ ᱚᱛ, ᱮᱛ ᱦᱩᱭᱩᱜ ᱠᱟᱱᱟ᱾ ᱱᱚᱣᱟ ᱜᱮ ᱡᱩᱫᱤ ᱩᱞᱴᱟᱹᱭᱟᱹᱧ, ᱦᱮᱸ ᱥᱮ? ᱚᱛ ᱡᱩᱫᱤᱧ ᱢᱟᱲᱟᱝᱟ, ᱮ ᱡᱩᱫᱤᱧ ᱯᱚᱨᱮᱭᱟ, ᱱᱚᱣᱟ ᱫᱚ ᱪᱮᱫ ᱦᱩᱭᱩᱜᱼᱟ? ᱛᱮ᱾ ᱪᱮᱫ ᱦᱩᱭᱩᱜ ᱠᱟᱱᱟ? ᱱᱚᱣᱟ ᱫᱚ ᱦᱩᱭᱩᱜ ᱠᱟᱱᱟ ᱮᱛ᱾ ᱚᱱᱟ ᱫᱚ ᱮᱧ ᱯᱚᱨᱮ ᱞᱮᱠᱷᱟᱱ ᱱᱚᱣᱟ ᱦᱩᱭᱩᱜᱼᱟ ᱛᱮ᱾ ᱱᱚᱣᱟ ᱫᱚ ᱮᱛ, ᱱᱚᱣᱟ ᱛᱮ᱾ ᱤᱱᱟᱹ ᱯᱚᱨᱮᱢ ᱧᱮᱞ ᱞᱮᱜᱮ, ᱮ, ᱚᱜ, ᱮ, ᱱᱚᱣᱟ ᱛᱟᱨᱟ ᱮ ᱛᱮ ᱱᱚᱜᱼᱚᱭ, ᱱᱚᱣᱟ ᱮ ᱠᱟᱱᱟ ᱥᱮ, ᱱᱚᱣᱟ ᱛᱮᱜᱮ ᱟᱹᱭᱩᱨᱮᱜᱼᱟ ᱵᱚ, ᱱᱚᱜᱼᱚᱭ ᱚᱜ ᱵᱚ ᱚᱞᱮᱜᱼᱟ, ᱤᱱᱟᱹ ᱯᱚᱨ ᱚᱝ ᱵᱚ ᱚᱞᱟ, ᱤᱱᱟᱹ ᱯᱚᱨ ᱚᱞ, ᱚᱱᱠᱟ ᱚᱱᱠᱟᱛᱮ ᱚ ᱫᱷᱟᱹᱵᱤᱡ ᱵᱚ ᱧᱮᱞᱟ᱾ ᱧᱮᱞ ᱞᱮᱜᱼᱟ ᱵᱚ ᱮ, ᱚᱜ, ᱱᱚᱣᱟ ᱦᱩᱭᱱᱟ ᱮ᱾ ᱢᱮᱱᱠᱷᱟᱱ ᱚᱜ ᱯᱚᱨᱮ ᱮᱧ ᱚᱞᱟ, ᱮᱱᱠᱷᱟᱱ ᱱᱚᱣᱟ ᱫᱚ ᱦᱩᱭᱩᱜᱼᱟ ᱜᱮ, ᱦᱮᱸ ᱥᱮ? ᱤᱱᱟᱹ ᱯᱚᱨᱮ ᱮ, ᱚᱝ, ᱮᱝ᱾ ᱤᱱᱟᱹ ᱯᱚᱨᱮ ᱚᱝ ᱮ ᱡᱩᱫᱤᱧ ᱚᱞᱟ, ᱮᱱᱠᱷᱟᱱ ᱫᱚ ᱦᱩᱭᱩᱜᱼᱟ ᱱᱚᱣᱟ ᱫᱚ ᱚᱝ ᱮ, ᱱᱮ᱾ ᱤᱱᱟᱹ ᱯᱚᱨᱮ ᱮ ᱚᱞ, ᱱᱚᱣᱟ ᱫᱚ ᱦᱩᱭᱩᱜ ᱠᱟᱱᱟ ᱮᱞ᱾ ᱮ ᱚᱞ, ᱮᱞ᱾ ᱚᱞ ᱯᱚᱨᱮ ᱮ ᱡᱩᱫᱤ ᱚᱞ ᱦᱩᱭᱩᱜᱼᱟ, ᱮᱱᱠᱷᱟᱱ ᱫᱚ ᱪᱮᱫ ᱦᱩᱭᱩᱜᱼᱟ? ᱱᱚᱣᱟ ᱫᱚ ᱚᱞ ᱮ, ᱞᱮ ᱦᱩᱭᱩᱜ ᱠᱟᱱᱟ᱾ ᱮ ᱚᱞ, ᱮᱞ, ᱚᱞ ᱮ, ᱞᱮ᱾ ᱚᱱᱠᱟᱜᱮ ᱮ ᱛᱮ ᱧᱮᱞ ᱠᱮᱜᱼᱟ ᱵᱚ ᱚᱞ ᱦᱟᱹᱵᱤᱡ, ᱤᱱᱟᱹ ᱯᱚᱨᱮ ᱟ ᱛᱮ, ᱟ ᱫᱚ ᱨᱟᱦᱟ ᱟᱲᱟᱝ ᱠᱟᱱᱟ, ᱦᱮᱸ ᱥᱮ? ᱱᱚᱣᱟ ᱠᱚᱫᱚ ᱨᱟᱦᱟ ᱟᱲᱟᱝ ᱠᱚ ᱠᱟᱱᱟ, ᱱᱚᱣᱟ ᱫᱚ ᱚᱱᱟ ᱢᱩ ᱴᱷᱩᱲᱟᱹᱜ ᱵᱟᱫ ᱠᱟᱛᱮ ᱱᱚᱣᱟ ᱠᱚᱫᱚ ᱨᱟᱦᱟ ᱟᱲᱟᱝ ᱠᱚ ᱠᱟᱱᱟ, ᱦᱮᱸ ᱥᱮ? ᱚᱱᱟ ᱠᱚᱫᱚ ᱟᱹᱭᱩᱨᱮᱜᱼᱟ ᱵᱚᱱ᱾ ᱛᱚᱵᱮ ᱮ ᱯᱚᱨᱮ ᱪᱮᱫ ᱚᱱᱟ ᱚᱞ ᱯᱚᱨᱮ ᱦᱩᱭᱱᱟ ᱟᱠ, ᱦᱮᱸ, ᱮ ᱟᱠ, ᱮᱠ, ᱦᱮᱸ ᱥᱮ? ᱮ ᱟᱠ, ᱮᱠ, ᱟᱠ ᱮ ᱚᱞᱟᱹᱧ, ᱚᱱᱟ ᱫᱚ ᱦᱩᱭᱩᱜᱼᱟ ᱠᱮ᱾ ᱚᱱᱠᱟᱜᱮ ᱮ ᱟᱡ, ᱮᱡ, ᱦᱮᱸ ᱥᱮ? ᱮ ᱟᱡ, ᱮᱡ᱾ ᱢᱮᱱᱠᱷᱟᱱ ᱟᱡ ᱮ ᱡᱩᱫᱤᱧ ᱚᱞᱟ, ᱮᱱᱠᱷᱟᱱ ᱫᱚ ᱦᱩᱭᱩᱜᱼᱟ ᱟᱡ ᱮ ᱡᱮ, ᱦᱮᱸ ᱥᱮ? ᱤᱱᱟᱹ ᱯᱚᱨᱮ ᱮ ᱟᱣ, ᱪᱮᱫ ᱦᱩᱭᱩᱜ ᱠᱟᱱᱟ? ᱮᱣ, ᱮ ᱟᱣ, ᱮᱣ᱾ ᱟᱣ ᱮ, ᱪᱮᱫ ᱦᱩᱭᱩᱜᱼᱟ? ᱣᱮ᱾ ᱟᱣ ᱮ, ᱣᱮ᱾ ᱤᱱᱟᱹ ᱯᱚᱨᱮ ᱮ ᱤᱥ, ᱮᱥ, ᱤᱥ ᱮ, ᱥᱮ ᱦᱩᱭᱩᱜ ᱠᱟᱱᱟ, ᱦᱮᱸ ᱥᱮ? ᱚᱱᱠᱟᱜᱮ ᱤᱱᱟᱹ ᱯᱚᱨᱮ ᱵᱚᱱ ᱧᱮᱞ ᱤᱫᱤᱭᱟ᱾ ᱮ ᱛᱮ ᱦᱩᱭ ᱠᱟᱱᱟ, ᱤᱥ ᱛᱮ ᱦᱩᱭᱱᱟ, ᱮ, ᱤ᱾ ᱦᱮᱸ, ᱪᱮᱫ ᱦᱩᱭᱱᱟ? ᱮ, ᱮ, ᱤ, ᱮ, ᱦᱩᱭᱩᱜ ᱠᱟᱱᱟ᱾ ᱮᱱᱠᱷᱟᱱ ᱫᱚ ᱚᱱᱟᱜᱮ ᱡᱩᱫᱤ ᱱᱚᱣᱟ ᱵᱚ ᱱᱚᱝᱠᱟᱭᱟᱵᱚ, ᱤᱦ ᱮ ᱡᱩᱫᱤ ᱚᱞ ᱟᱵᱚ, ᱮᱱᱠᱷᱟᱱ ᱫᱚ ᱱᱚᱣᱟ ᱫᱚ ᱦᱩᱭᱩᱜᱼᱟ ᱦᱮ᱾ ᱮ ᱤᱦ, ᱤᱦ, ᱦᱟᱯᱮ, ᱮ ᱤᱦ, ᱮᱦ, ᱤᱦ ᱮ, ᱦᱮ, ᱚᱱᱠᱟᱜ ᱠᱟᱱᱟ᱾ ᱤᱱᱟᱹ ᱯᱚᱨᱮ ᱮ ᱤᱧ, ᱮ ᱤᱧ, ᱮᱧ, ᱮ ᱤᱧ, ᱮᱧ, ᱤᱧ ᱮ, ᱧᱮ, ᱮ ᱤᱧ, ᱮᱧ, ᱤᱧ ᱮ, ᱧᱮ᱾ ᱤᱱᱟᱹ ᱯᱚᱨᱮ ᱤᱧ ᱯᱚᱨᱮ ᱪᱮᱫ ᱢᱮᱱᱟᱜ ᱟᱠᱟᱫ? ᱤᱨ ᱢᱮᱱᱟᱜᱼᱟ᱾ ᱦᱮᱸ, ᱤ ᱤᱨ, ᱮ ᱤᱨ, ᱪᱮᱫ ᱦᱩᱭᱱᱟ? ᱚᱱᱟ ᱫᱚ ᱮᱨ, ᱮ ᱤᱨ, ᱮᱨ᱾ ᱱᱚᱣᱟ ᱜᱮ ᱡᱩᱫᱤ ᱤᱨ ᱮ ᱚᱞ ᱦᱩᱭᱩᱜᱼᱟ, ᱮᱱᱠᱷᱟᱱ ᱫᱚ ᱱᱚᱣᱟ ᱫᱚ ᱦᱩᱭᱩᱜᱼᱟ ᱤᱨ ᱮ ᱨᱮ, ᱤᱨ ᱮ ᱨᱮ, ᱮ ᱤᱨ ᱮᱨ᱾ ᱦᱮᱸ, ᱵᱩᱡᱷᱟᱹᱣ ᱨᱮᱱᱟᱜ ᱡᱩᱫᱤ ᱮᱴᱠᱮᱴᱚᱬᱮ ᱟᱵᱚ, ᱦᱮᱸ ᱥᱮ, ᱮᱱᱠᱷᱟᱱ ᱫᱚ ᱚᱱᱮᱧ ᱢᱮᱱ ᱠᱮᱫ, ᱚ ᱠᱷᱚᱱ ᱚ ᱫᱷᱟᱹᱵᱤᱡ ᱱᱤᱦᱟᱹᱛ ᱪᱮᱫᱚᱜ ᱢᱟ, ᱮᱱᱠᱷᱟᱱ ᱛᱚᱵᱮᱱᱟ ᱟᱨᱚ ᱯᱩᱥᱴᱟᱹᱣ ᱥᱟᱺᱦᱤᱡ ᱵᱩᱡᱷᱟᱹᱣ ᱫᱟᱲᱮᱭᱟᱜᱼᱟ ᱵᱚᱱ᱾ ᱦᱮᱸ, ᱤᱨ ᱦᱩᱭᱱᱟ᱾ ᱤᱱᱟᱹ ᱯᱚᱨᱮ ᱩᱪ ᱛᱮᱵᱚᱱ ᱧᱮᱞᱟ᱾ ᱮ ᱩᱪ, ᱮᱪ᱾ ᱪᱮᱫ ᱦᱩᱭᱩᱜ ᱠᱟᱱᱟ? ᱮ ᱩᱪ, ᱮᱪ᱾ ᱩᱪ ᱮ ᱚᱞ ᱞᱮᱠᱷᱟᱱ ᱦᱩᱭᱩᱜᱼᱟ ᱱᱚᱣᱟ ᱫᱚ ᱩᱪᱮ ᱫᱚ ᱵᱟᱝ ᱦᱩᱭᱩᱜᱼᱟ, ᱦᱮᱸ ᱥᱮ? ᱩᱪ ᱮ, ᱩᱪᱮ ᱜᱚᱫ ᱠᱟᱜᱼᱟ ᱠᱚ, ᱩᱪᱮ ᱢᱩᱪᱮ ᱫᱚ ᱵᱟᱝᱟ᱾ ᱱᱚᱣᱟ ᱦᱩᱭᱩᱜ ᱠᱟᱱᱟ ᱮ ᱩᱪ᱾ ᱪᱮᱫ ᱠᱟᱱᱟ? ᱩᱪ᱾ ᱱᱚᱣᱟ ᱫᱚ ᱩᱪ ᱠᱟᱱᱟ, ᱱᱚᱣᱟ ᱫᱚ ᱮ ᱠᱟᱱᱟ᱾ ᱮᱱᱠᱷᱟᱱ ᱫᱚ ᱱᱚᱣᱟ ᱵᱟᱱᱟᱨ ᱢᱤᱫ ᱞᱮᱠᱷᱟᱱ ᱫᱚ ᱦᱩᱭᱩᱜᱼᱟ ᱮᱪ, ᱟᱨ ᱱᱚᱣᱟ ᱩ ᱮ ᱡᱩᱫᱤᱧ ᱯᱚᱨᱮᱭᱟ, ᱱᱚᱣᱟ ᱫᱚ ᱦᱩᱭᱩᱜᱼᱟ ᱩᱪ ᱮ ᱪᱮ, ᱦᱮᱸ ᱥᱮ? ᱩᱪ ᱮ ᱪᱮ᱾ ᱤᱱᱟᱹ ᱯᱚᱨᱮ ᱩ ᱯᱚᱨᱮ ᱪᱮᱫ ᱦᱩᱭᱩᱜ ᱠᱟᱱᱟ? ᱩᱪ, ᱩᱪ ᱯᱚᱨᱮ ᱩᱫ, ᱱᱚᱜᱼᱚ ᱱᱚᱣᱟ, ᱦᱮᱸ ᱥᱮ? ᱱᱚᱜᱼᱚᱭ ᱛᱚᱨᱟ ᱮᱱᱟᱝ ᱤᱧ ᱢᱮᱱ ᱠᱮᱫ, ᱱᱚᱰᱮ ᱱᱚᱣᱟ ᱮ ᱛᱮ ᱡᱚᱛᱚ ᱵᱚ ᱟᱹᱭᱩᱨᱮᱜᱼᱟ᱾ ᱛᱚᱵᱮ ᱪᱮᱫ ᱦᱩᱭᱩᱜ ᱠᱟᱱᱟ? ᱮ ᱩᱫ, ᱱᱚᱣᱟ ᱦᱩᱭᱩᱜ ᱠᱟᱱᱟ ᱮ ᱩᱫ, ᱮᱫ, ᱦᱮᱸ ᱥᱮ? ᱤᱱᱟᱹ ᱯᱚᱨᱮ ᱩᱫ ᱮ ᱡᱩᱫᱤᱧ ᱚᱞᱟ, ᱮᱱᱠᱷᱟᱱ ᱫᱚ ᱦᱩᱭᱩᱜᱼᱟ ᱫᱮ, ᱦᱮᱸ ᱥᱮ? ᱤᱱᱟᱹ ᱯᱚᱨᱮ ᱮ ᱩᱬ, ᱱᱚᱣᱟ ᱦᱩᱭᱩᱜ ᱠᱟᱱᱟ ᱮᱬ, ᱮ ᱩᱬ ᱮᱬ᱾ ᱱᱚᱣᱟ ᱜᱮ ᱡᱩᱫᱤ ᱩᱬ ᱯᱚᱨᱮ ᱮᱧ ᱚᱞᱟ, ᱮᱱᱠᱷᱟᱱ ᱫᱚ ᱱᱚᱣᱟ ᱫᱚ ᱦᱩᱭᱩᱜᱼᱟ ᱩᱬ ᱮ ᱬᱮ, ᱩᱬ ᱮ ᱬᱮ᱾ ᱤᱱᱟᱹ ᱯᱚᱨᱮ ᱮ ᱩᱭ, ᱮ ᱩᱭ, ᱮᱭ, ᱮ ᱩᱭ, ᱮᱭ, ᱩᱭ ᱮ, ᱭᱮ, ᱦᱮᱸ ᱥᱮ? ᱤᱱᱟᱹ ᱯᱚᱨᱮ ᱩᱭ ᱯᱚᱨᱮ ᱪᱮᱫ ᱢᱮᱱᱟᱜ ᱟᱠᱟᱫ? ᱮ ᱢᱮᱱᱟᱜᱼᱟ᱾ ᱦᱮᱸ ᱥᱮ? ᱮ ᱫᱚ ᱨᱟᱦᱟ ᱟᱲᱟᱝ ᱠᱟᱱᱟ, ᱮ ᱯᱚᱨᱮ ᱵᱚ ᱚᱞ ᱞᱮᱫᱟ ᱮᱯᱷ᱾ ᱮ ᱮᱯᱷ, ᱮ ᱮᱯᱷ, ᱮᱯᱷ, ᱦᱮᱸ ᱥᱮ? ᱮ ᱮᱯᱷ, ᱮᱯᱷ᱾ ᱢᱮᱱᱠᱷᱟᱱ ᱮᱯᱷ ᱮ ᱪᱮᱫ ᱦᱩᱭᱩᱜ ᱠᱟᱱᱟ? ᱮᱯᱷ ᱮ ᱫᱚ ᱯᱮ ᱦᱩᱭᱩᱜᱼᱟ᱾ ᱦᱮᱸ, ᱮᱯᱷ ᱮ ᱯᱮ᱾ ᱤᱱᱟᱹ ᱯᱚᱨᱮ ᱮᱯᱷ ᱯᱚᱨᱮ ᱪᱮᱫ ᱦᱩᱭᱩᱜ ᱠᱟᱱᱟ? ᱮᱰ ᱦᱩᱭᱩᱜ ᱠᱟᱱᱟ᱾ ᱛᱟᱦᱚᱞᱮ ᱪᱮᱫ ᱦᱩᱭᱩᱜᱼᱟ? ᱮ ᱮᱰ, ᱱᱚᱣᱟ ᱦᱩᱭᱩᱜᱼᱟ ᱮᱰ, ᱦᱮᱸ ᱥᱮ? ᱮ ᱮᱰ, ᱮᱰ᱾ ᱤᱱᱟᱹ ᱯᱚᱨᱮ ᱮᱰ ᱮ ᱪᱮᱫ ᱦᱩᱭᱩᱜ ᱠᱟᱱᱟ? ᱰᱮ, ᱦᱮᱸ ᱥᱮ? ᱚᱱᱠᱟ ᱜᱮ ᱤᱱᱟᱹ ᱯᱚᱨᱮ ᱵᱚᱱ ᱧᱮᱞ ᱮᱫᱟ, ᱮᱰ ᱯᱚᱨᱮ ᱪᱮᱫ ᱦᱩᱭᱩᱜ ᱠᱟᱱᱟ? ᱮᱱ ᱦᱩᱭᱩᱜ ᱠᱟᱱᱟ᱾ ᱮ ᱮᱱ, ᱪᱮᱫ ᱦᱩᱭᱩᱜ ᱠᱟᱱᱟ ᱚᱱᱟ ᱫᱚ? ᱮᱱ᱾ ᱮ ᱮᱱ, ᱮᱱ᱾ ᱱᱚᱣᱟ ᱜᱮ ᱡᱩᱫᱤ ᱮᱱ ᱯᱚᱨᱮ ᱮ ᱵᱚ ᱚᱞᱟ, ᱮᱱᱠᱷᱟᱱ ᱫᱚ ᱱᱚᱣᱟ ᱫᱚ ᱦᱩᱭᱩᱜᱼᱟ ᱱᱮ, ᱦᱮᱸ ᱥᱮ? ᱮᱱ ᱮ ᱱᱮ ᱦᱩᱭᱩᱜ ᱠᱟᱱᱟ᱾ ᱱᱚᱣᱟ ᱜᱮ ᱡᱩᱫᱤ ᱮᱱ ᱞᱟᱦᱟᱨᱮ ᱮ ᱵᱚ ᱚᱞᱟ, ᱮᱱᱠᱷᱟᱱ ᱫᱚ ᱮᱱ, ᱮᱱ, ᱟᱨ ᱱᱚᱣᱟ ᱫᱚ ᱦᱩᱭᱩᱜ ᱠᱟᱱᱟ ᱱᱮ᱾ ᱴᱷᱤᱠ ᱜᱮᱭᱟ? ᱤᱱᱟᱹ ᱯᱚᱨᱮ ᱮ ᱮᱲ, ᱦᱮᱸ, ᱪᱮᱫ ᱦᱩᱭᱩᱜ ᱠᱟᱱᱟ? ᱮᱲ᱾ ᱚᱱᱟ ᱜᱮ ᱡᱩᱫᱤ ᱮᱲ ᱮ ᱵᱚ ᱚᱞᱟ, ᱮᱱᱠᱷᱟᱱ ᱫᱚ ᱦᱩᱭᱩᱜᱼᱟ ᱲᱮ, ᱦᱮᱸ ᱥᱮ? ᱚᱱᱠᱟ ᱜᱮ ᱤᱱᱟᱹ ᱯᱚᱨᱮ ᱧᱮᱞᱟᱵᱚ ᱚ ᱢᱮᱱᱟᱜ ᱟᱠᱟᱫ, ᱚ ᱫᱚ ᱨᱟᱦᱟ ᱟᱲᱟᱝ ᱠᱟᱱᱟ, ᱚᱴ ᱠᱚ ᱦᱤᱡᱩᱜ ᱠᱟᱱᱟ᱾ ᱮ ᱚᱴ, ᱪᱮᱫ ᱦᱩᱭᱩᱜ ᱠᱟᱱᱟ? ᱮᱴ᱾ ᱮ ᱚᱴ, ᱮᱴ᱾ ᱚᱴ ᱮ ᱴᱮ, ᱦᱮᱸ᱾ ᱤᱱᱟᱹ ᱯᱚᱨᱮ ᱮ ᱚᱯ, ᱪᱮᱫ ᱦᱩᱭᱩᱜ ᱠᱟᱱᱟ? ᱮᱯ᱾ ᱟᱨ ᱚᱯ ᱮ ᱪᱮᱫ ᱦᱩᱭᱩᱜ ᱠᱟᱱᱟ? ᱵᱮ᱾ ᱮ ᱚᱯ ᱮᱯ, ᱚᱯ ᱮ ᱵᱮ, ᱦᱮᱸ ᱥᱮ? ᱤᱱᱟᱹ ᱯᱚᱨᱮ ᱮ ᱚ, ᱮᱣ, ᱟᱨ ᱚ ᱮ ᱚᱣᱮ, ᱦᱮᱸ ᱥᱮ? ᱱᱚᱝᱠᱟ᱾ ᱤᱱᱟᱹ ᱯᱚᱨᱮ ᱮ ᱚᱦ, ᱮᱦ, ᱟᱨ ᱚᱦ ᱮ ᱦᱮ, ᱱᱚᱜᱼᱚ ᱱᱚᱝᱠᱟ, ᱦᱮᱸ ᱥᱮ? ᱚᱞ ᱠᱮᱫᱟ ᱵᱚᱱ, ᱧᱮᱞᱮᱫᱼᱟ ᱵᱚ ᱚᱠᱟ ᱞᱮᱠᱟ ᱮ ᱛᱮ ᱡᱟᱦᱟᱸ ᱵᱚ ᱚᱞ ᱠᱟᱫᱟ, ᱮ ᱛᱮ ᱚᱛ ᱠᱷᱚᱱ ᱚ ᱫᱷᱟᱹᱵᱤᱡ, ᱚᱱᱟ ᱚᱠᱟ ᱞᱮᱠᱟ ᱟᱲᱟᱝᱚᱜ ᱠᱟᱱᱟ, ᱚᱱᱟ ᱜᱮᱵᱚᱱ ᱟᱸᱡᱚᱢᱟ᱾ ᱯᱟᱲᱦᱟᱣ ᱠᱟᱜ ᱵᱚᱱ ᱢᱤᱫ ᱫᱷᱟᱣ, ᱪᱚᱞᱚ ᱛᱚᱵᱮ ᱧᱮᱞ ᱞᱮᱜᱮ ᱵᱚᱱ᱾ ᱮ ᱚᱛ ᱮᱛ, ᱮ ᱚᱜ ᱮᱜ, ᱮ ᱚᱝ ᱮᱝ, ᱮ ᱚᱞ ᱮᱞ, ᱮ ᱟᱠ ᱮᱠ, ᱮ ᱟᱡ ᱮᱡ, ᱮ ᱟᱣ᱾ ᱱᱚᱰᱮ ᱢᱤᱫᱴᱟᱝ ᱢᱤᱥᱴᱮᱠ ᱠᱟᱱᱟ, ᱟᱢ ᱵᱟᱵᱚ ᱚᱞ ᱟᱠᱟᱫᱼᱟ, ᱦᱮᱸ ᱥᱮ? ᱦᱳᱭ, ᱱᱚᱰᱮ ᱮᱢ, ᱟᱢ ᱵᱚ ᱚᱞ ᱞᱮᱜᱮ ᱛᱟᱞᱟᱨᱮ᱾ ᱮ, ᱟᱢ᱾ ᱪᱮᱫ ᱦᱩᱭᱩᱜ ᱠᱟᱱᱟ? ᱮ ᱟᱢ ᱮᱢ, ᱟᱨ ᱟᱢ ᱮ ᱢᱮ᱾ ᱛᱚᱵᱮ ᱪᱚᱞᱚ ᱵᱚ ᱫᱷᱩᱲᱟᱹ ᱠᱟᱜ ᱞᱮᱜᱮ᱾ ᱮ ᱚᱛ ᱮᱛ, ᱮ ᱚᱜ ᱮᱜ, ᱮ ᱚᱝ ᱮᱝ, ᱮ ᱚᱞ ᱮᱞ, ᱮ ᱟᱠ ᱮᱠ, ᱮ ᱟᱡ ᱮᱡ, ᱮ ᱟᱢ ᱮᱢ, ᱮ ᱟᱣ ᱮᱣ, ᱮ ᱤᱥ ᱮᱥ᱾ ᱮ ᱤᱦ ᱮᱦ, ᱮ ᱤᱧ ᱮᱧ, ᱮ ᱤᱨ ᱮᱨ, ᱮ ᱩᱪ ᱮᱪ, ᱮ ᱩᱫ ᱮᱫ, ᱮ ᱩᱬ ᱮᱬ, ᱮ ᱩᱭ ᱮᱭ, ᱮ ᱮᱯ ᱮᱯ, ᱮ ᱮᱰ ᱮᱰ, ᱮ ᱮᱱ ᱮᱱ, ᱮ ᱮᱲ ᱮᱲ, ᱮ ᱚᱴ ᱮᱴ, ᱮ ᱚᱯ ᱮᱯ, ᱮ ᱚᱣ ᱮᱣ, ᱮ ᱚᱦ ᱮᱦ᱾ ᱚᱱᱟᱜᱮ ᱚᱛ ᱯᱚᱨᱮ ᱮ ᱵᱚ ᱪᱮᱫ ᱵᱚ ᱦᱩᱭᱩᱜ ᱠᱟᱱᱟ? ᱚ ᱨᱮ ᱮ ᱞᱮᱠᱷᱟᱱ ᱪᱮᱫ ᱦᱩᱭᱩᱜ ᱠᱟᱱᱟ? ᱚᱱᱟᱜᱮ ᱯᱟᱲᱦᱟᱣ ᱞᱮᱜᱮ ᱵᱚᱱ᱾ ᱚᱛ ᱮ ᱛᱮ, ᱚᱜ ᱮ ᱜᱮ, ᱚᱝ ᱮ ᱝᱮ, ᱚᱞ ᱮ ᱞᱮ, ᱟᱠ ᱮ ᱠᱮ, ᱟᱡ ᱮ ᱡᱮ, ᱟᱢ ᱮ ᱢᱮ, ᱟᱣ ᱮ ᱣᱮ, ᱤᱥ ᱮ ᱥᱮ᱾ ᱤᱦ ᱮ ᱦᱮ, ᱤᱧ ᱮ ᱧᱮ, ᱤᱨ ᱮ ᱨᱮ, ᱩᱪ ᱮ ᱪᱮ, ᱩᱫ ᱮ ᱫᱮ, ᱩᱬ ᱮ ᱬᱮ, ᱩᱭ ᱮ ᱭᱮ, ᱮᱯ ᱮ ᱯᱮ, ᱮᱰ ᱮ ᱰᱮ᱾ ᱤᱱᱟᱹ ᱯᱚᱨᱮ ᱮᱱ ᱮ ᱱᱮ, ᱮᱲ ᱮ ᱲᱮ, ᱚᱴ ᱮ ᱴᱮ, ᱚᱯ ᱮ ᱵᱮ, ᱚᱣ ᱮ ᱣᱮ, ᱚᱦ ᱮ ᱦᱮ᱾ ᱦᱮᱸ ᱥᱮ, ᱚᱱᱮ ᱚᱱᱠᱟ ᱯᱟᱲᱦᱟᱜ ᱠᱟᱱᱟ᱾ ᱟᱫᱚ ᱱᱚᱣᱟ ᱠᱚ ᱡᱮᱢᱚᱱ ᱯᱟᱲᱦᱟᱣ ᱠᱮᱫ ᱞᱮᱠᱟ, ᱚᱠᱟ ᱞᱮᱠᱟ ᱡᱮᱢᱚᱱ ᱯᱟᱲᱦᱟᱣ ᱞᱟᱜᱟᱛᱟᱨ ᱯᱟᱲᱦᱟᱜᱼᱟ, ᱚᱱᱟ ᱞᱟᱹᱜᱤᱫ ᱱᱮᱦᱚᱨᱚᱜ ᱠᱟᱹᱱᱟᱹᱧ ᱡᱚᱛᱚ ᱠᱚ ᱴᱷᱮᱱ, ᱚ ᱠᱷᱚᱱ ᱚᱦ ᱫᱷᱟᱹᱵᱤᱡ ᱥᱮ ᱚ ᱫᱷᱟᱹᱵᱤᱡ ᱫᱚ ᱱᱤᱦᱟᱹᱛ ᱵᱚ ᱪᱮᱫᱚᱜᱼᱟ, ᱱᱤᱦᱟᱹᱛ᱾ ᱛᱚᱵᱮᱱᱟ ᱯᱩᱨᱟᱹ ᱡᱟᱦᱟᱸ ᱛᱤᱱᱟᱹᱜ ᱜᱮ ᱥᱟᱯᱟᱵ ᱠᱚᱵᱚ ᱵᱮᱱᱟᱣᱟ, ᱯᱟᱲᱦᱟᱣ ᱛᱚᱵᱮᱱᱟ ᱵᱩᱡᱷᱟᱹᱜ ᱠᱟᱱᱟ, ᱦᱮᱸ ᱥᱮ᱾ ᱟᱵᱚ ᱢᱤᱫᱴᱟᱝ ᱵᱷᱤᱰᱤᱭᱳ ᱨᱮ, ᱵᱷᱤᱰᱤᱭᱳᱧ ᱟᱹᱜᱩᱭᱟ, ᱦᱮᱸ ᱥᱮ, ᱚᱱᱟ ᱠᱚᱢᱮᱱᱴ ᱛᱟᱞᱟ ᱛᱮ ᱞᱟᱹᱭ ᱵᱟᱲᱟᱭ ᱦᱚᱪᱚᱧ ᱛᱟᱵᱚᱱ ᱯᱮ, ᱚᱠᱚᱭ ᱠᱚ ᱛᱤᱱᱟᱹᱜ ᱦᱚᱲ ᱯᱮ ᱠᱷᱚᱡᱚᱜ ᱠᱟᱱᱟ, ᱮᱱᱠᱷᱟᱱ ᱫᱚ ᱱᱤᱦᱟᱹᱛ ᱟᱹᱜᱩ ᱨᱮᱱᱟᱜ ᱤᱧ ᱪᱮᱥᱴᱟᱭᱟ᱾ ᱚᱱᱟ ᱫᱚ ᱪᱮᱫ ᱠᱟᱱᱟ? ᱱᱚᱣᱟ ᱫᱚ ᱚᱱᱟ ᱠᱟᱱᱟ, ᱡᱮᱢᱚᱱ ᱟᱵᱚ ᱦᱤᱱᱫᱤ ᱛᱮ ᱚᱠᱟ ᱞᱮᱠᱟ ᱠᱚ, ᱠᱷᱚ, ᱜᱚ, ᱜᱷᱚ, ᱦᱮᱸ ᱥᱮ, ᱚᱠᱟ ᱞᱮᱠᱟ ᱵᱟᱝ ᱢᱮᱱᱟᱜ ᱟᱠᱟᱫ ᱫᱚ, ᱟᱫᱚ ᱟᱵᱚᱣᱟᱜ ᱞᱮᱠᱟ ᱚᱠᱟ ᱞᱮᱠᱟ ᱫᱚ ᱪᱮᱫ ᱠᱚ ᱟᱲᱟᱝᱚᱜ ᱠᱟᱱᱟ? ᱱᱚᱰᱮ ᱢᱟ ᱚᱞ ᱟᱠᱟᱱᱟ, ᱦᱮᱸ ᱥᱮ, ᱢᱮᱱᱠᱷᱟᱱ ᱢᱮᱱᱟᱜ ᱟᱠᱟᱫᱟ, ᱚᱠᱟ ᱠᱚ ᱵᱟᱝ ᱵᱩᱡᱷᱟᱹᱜ ᱠᱟᱱ ᱜᱮᱭᱟ ᱡᱮ ᱚᱠᱟ ᱫᱚ ᱚᱠᱟ ᱠᱟᱱᱟ, ᱚᱠᱟ ᱫᱚ ᱵᱟᱝ ᱠᱟᱱᱟ, ᱪᱮᱫ ᱠᱟᱱᱟ, ᱦᱮᱸ ᱥᱮ, ᱚᱱᱟ ᱵᱷᱤᱰᱤᱭᱳ ᱫᱟᱨᱟᱭ ᱛᱮᱧ ᱵᱟᱲᱟᱭ ᱦᱚᱪᱚ ᱵᱚᱱᱟ᱾ ᱠᱚᱢᱮᱱᱴ ᱛᱟᱵᱚᱱ ᱯᱮ, ᱦᱮᱸ ᱥᱮ, ᱛᱚᱵᱮᱱᱟ ᱤᱧ ᱦᱚᱸ ᱮᱠᱥᱟᱭᱴᱮᱰ ᱤᱧ ᱵᱩᱡᱷᱟᱹᱣᱟ ᱡᱮ ᱵᱟᱝᱟ ᱠᱷᱚᱡᱚᱜ ᱠᱟᱱᱟ ᱠᱚ ᱢᱮᱱᱛᱮ, ᱦᱮᱸ ᱥᱮ᱾ ᱛᱚᱵᱮ ᱪᱚᱞᱚ ᱧᱮᱞ ᱞᱮᱜᱮ ᱵᱚᱱ, ᱱᱤᱛᱚᱜ ᱥᱟᱵᱟᱫ ᱵᱚ ᱵᱮᱱᱟᱣᱟ᱾ ᱛᱚᱵᱮ ᱱᱚᱣᱟᱧ ᱢᱮᱴᱟᱣ ᱛᱟᱵᱚᱱᱟ, ᱦᱮᱸ ᱥᱮ, ᱢᱮᱴᱟᱣ ᱟᱹᱧ᱾ ᱟᱵᱚ ᱡᱟᱦᱟᱸ ᱵᱚ ᱱᱚᱰᱮ ᱠᱷᱚᱱ ᱵᱚ ᱚᱞ ᱠᱮᱜᱼᱟ, ᱧᱮᱞ ᱠᱮᱜᱼᱟ ᱵᱚᱱ, ᱟᱨ ᱥᱟᱵᱟᱫ ᱠᱚᱵᱚ ᱚᱞ ᱟᱠᱟᱜᱼᱟ, ᱱᱚᱣᱟ ᱢᱩᱫᱽ ᱨᱮᱜᱮ ᱟᱵᱚ ᱠᱤᱪᱷᱩ ᱣᱟᱨᱰ ᱠᱚᱵᱚ ᱵᱮᱱᱟᱣᱟ, ᱦᱮᱸ ᱥᱮ᱾ ᱢᱚᱱᱮ ᱠᱟᱜ ᱢᱮ, ᱟᱵᱚ ᱵᱚ ᱚᱞᱟ, ᱧᱮᱞᱮ ᱵᱚ ᱚᱞᱟ, ᱦᱮᱸ ᱥᱮ᱾ ᱪᱮᱫ ᱦᱩᱭᱩᱜ ᱠᱟᱱᱟ? ᱧᱮᱞᱮ, ᱵᱟᱠᱷᱟᱱ ᱱᱮᱞᱮ᱾ ᱱᱮᱞᱮ ᱦᱚᱸᱵᱚ ᱞᱟᱹᱭ ᱫᱟᱲᱮᱭᱟᱜᱼᱟ, ᱧᱮᱞᱮ ᱦᱚᱸᱵᱚ ᱞᱟᱹᱭ ᱫᱟᱲᱮᱭᱟᱜᱼᱟ᱾ ᱛᱚᱵᱮ ᱱᱮᱞᱮ ᱜᱮᱵᱚ ᱚᱞᱟ, ᱱᱮ᱾ ᱛᱚᱵᱮ ᱱᱚᱰᱮ ᱱᱚᱣᱟ ᱢᱩᱫᱽ ᱨᱮ ᱱᱮ ᱯᱟᱸᱡᱟᱭ ᱢᱟ᱾ ᱱᱮ ᱚᱠᱟᱨᱮ ᱢᱮᱱᱟᱜ ᱟᱠᱟᱫ? ᱱᱮ ᱢᱟᱱᱮ ᱮᱱ᱾ ᱮᱱ ᱡᱟᱦᱟᱸ ᱨᱮ ᱛᱟᱦᱮᱱᱟ, ᱚᱸᱰᱮ ᱜᱮ ᱱᱮ ᱢᱮᱱᱟᱜᱼᱟ᱾ ᱛᱟᱦᱞᱮ ᱮᱱ ᱱᱚᱰᱮ ᱚᱠᱟᱨᱮ ᱢᱮᱱᱟᱜ ᱟᱠᱟᱫ? ᱮᱱ ᱫᱚ ᱦᱩᱭᱩᱜ ᱠᱟᱱᱟ ᱱᱚᱜᱼᱚᱭ, ᱱᱚᱜᱼᱚᱭ, ᱱᱚᱜᱼᱚᱭ ᱛᱟᱨᱟ᱾ ᱱᱚᱣᱟ ᱢᱩᱫᱽ ᱨᱮᱜᱮ ᱱᱮ ᱫᱚ ᱚᱠᱟᱴᱟᱜ ᱪᱚ ᱦᱩᱭᱩᱜᱼᱟ ᱱᱟᱦᱟᱜ, ᱟᱫᱚ ᱧᱮᱞ ᱞᱮᱜᱮ ᱵᱚ᱾ ᱮ ᱮᱱ, ᱮᱱ, ᱱᱚᱣᱟ ᱵᱟᱝ ᱦᱩᱭᱩᱜᱼᱟ, ᱮᱠᱫᱚᱢ ᱵᱟᱝᱟ᱾ ᱮᱱ ᱮ, ᱱᱮ, ᱵᱟᱥ, ᱱᱚᱜᱼᱚ ᱱᱚᱣᱟ ᱦᱩᱭᱩᱜᱼᱟ ᱱᱮ᱾ ᱮᱱᱠᱷᱟᱱ ᱫᱚ ᱱᱚᱣᱟᱧ ᱚᱞ ᱠᱮᱜᱼᱟ, ᱮᱱ ᱮ, ᱱᱮ ᱦᱩᱭᱱᱟ᱾ ᱦᱮᱸ, ᱮᱱ ᱮ, ᱱᱮ ᱦᱩᱭᱱᱟ᱾ ᱤᱱᱟᱹ ᱯᱚᱨᱮ ᱞᱮ ᱯᱟᱸᱡᱟᱭ, ᱞᱮᱧ ᱯᱟᱸᱡᱟᱭᱟ᱾ ᱮᱱᱠᱷᱟᱱ ᱫᱚ ᱞᱮ ᱞᱟᱹᱜᱤᱫ ᱫᱚ ᱚᱞ ᱦᱩᱭᱩᱜᱼᱟ, ᱚᱞ, ᱚᱞ ᱯᱟᱸᱡᱟ ᱦᱩᱭᱩᱜᱼᱟ᱾ ᱛᱟᱦᱚᱞᱮ ᱠᱷᱟᱱ ᱱᱚᱜᱼᱚᱭ ᱛᱚᱨᱟ᱾ ᱮᱱᱠᱷᱟᱱ ᱫᱚ ᱱᱚᱣᱟ ᱵᱟᱠᱷᱟᱱ ᱱᱚᱣᱟ ᱦᱩᱭᱩᱜᱼᱟ᱾ ᱛᱟᱦᱚᱞᱮ ᱠᱷᱟᱱ ᱪᱮᱫ ᱦᱩᱭᱩᱜ ᱠᱟᱱᱟ? ᱮ ᱚᱞ, ᱮᱞ, ᱚᱞ, ᱮᱞ, ᱮ᱾ ᱱᱚᱣᱟ ᱢᱩᱫᱽ ᱨᱮᱜᱮ ᱡᱟᱦᱟᱸᱴᱟᱜ ᱜᱮ ᱦᱩᱭᱩᱜᱼᱟ᱾ ᱮᱱᱠᱷᱟᱱ ᱧᱮᱞ ᱞᱮᱜᱮ ᱵᱚ, ᱱᱚᱜᱼᱚ ᱱᱚᱣᱟᱴᱟᱜ ᱦᱩᱭᱩᱜ ᱠᱟᱱᱟ᱾ ᱮᱱᱠᱷᱟᱱ ᱫᱚ ᱱᱚᱰᱮᱧ ᱚᱞ ᱠᱮᱜᱼᱟ᱾ ᱪᱮᱫ ᱦᱩᱭᱱᱟ ᱱᱚᱣᱟ? ᱮᱱ ᱮᱱ ᱮ, ᱚᱞ ᱮᱞ ᱮ᱾ ᱮᱱᱠᱷᱟᱱ ᱪᱮᱫ ᱦᱩᱭᱱᱟ ᱱᱚᱣᱟ? ᱱᱚᱣᱟ ᱫᱚ ᱦᱩᱭᱱᱟ ᱱᱮᱞᱮ᱾ ᱦᱮᱸ ᱥᱮ? ᱱᱚᱣᱟ ᱪᱮᱫ ᱦᱩᱭᱩᱜ ᱠᱟᱱᱟ? ᱱᱮᱞᱮ᱾ ᱚᱱᱠᱟᱜᱮ ᱡᱩᱫᱤ ᱟᱵᱚ ᱧᱮᱞᱮ ᱵᱚ ᱚᱞᱟ, ᱱᱚᱣᱟ ᱵᱚ ᱱᱮᱞᱮ ᱵᱚ ᱚᱞ ᱠᱮᱜᱼᱟ, ᱟᱵᱚ ᱧᱮᱞᱮ ᱵᱚ ᱚᱞᱟ᱾ ᱧᱮᱞᱮ, ᱮᱱᱠᱷᱟᱱ ᱫᱚ ᱧᱮ ᱯᱟᱸᱡᱟ ᱦᱩᱭᱩᱜᱼᱟ, ᱧᱮ ᱢᱟᱱᱮ ᱤᱧ᱾ ᱤᱧ ᱱᱚᱰᱮ ᱧᱮᱞ ᱢᱟ ᱚᱠᱟᱨᱮ ᱢᱮᱱᱟᱜ ᱟᱠᱟᱫ? ᱱᱚᱣᱟ ᱛᱚᱨᱟ᱾ ᱮᱧ ᱵᱟᱠᱷᱟᱱ ᱧᱮ, ᱱᱚᱜᱼᱚ ᱱᱚᱣᱟᱴᱟᱜ ᱜᱮ ᱦᱩᱭᱩᱜᱼᱟ᱾ ᱛᱟᱦᱚᱞᱮ ᱠᱷᱟᱱ ᱱᱚᱣᱟ ᱪᱮᱫ ᱦᱩᱭᱩᱜ ᱠᱟᱱᱟ? ᱮ, ᱤᱧ, ᱮᱧ, ᱤᱧ, ᱮ, ᱧᱮ᱾ ᱮᱱᱠᱷᱟᱱ ᱫᱚ ᱧᱮ ᱠᱷᱟᱱ ᱫᱚ ᱱᱚᱣᱟ ᱦᱩᱭᱩᱜᱼᱟ᱾ ᱦᱮᱸ ᱥᱮ, ᱱᱚᱜᱼᱚᱭ ᱤᱧ, ᱮ, ᱧᱮ ᱦᱩᱭᱱᱟ᱾ ᱤᱱᱟᱹ ᱯᱚᱨᱮ ᱞᱮ ᱵᱚ ᱯᱟᱸᱡᱟᱭᱟ, ᱚᱞ ᱟᱨ ᱮ, ᱛᱚᱵᱮ ᱛᱚ ᱞᱮ ᱦᱩᱭᱩᱜ ᱠᱟᱱᱟ᱾ ᱛᱚᱵᱮ ᱱᱚᱰᱮ ᱚᱠᱟᱨᱮ ᱢᱮᱱᱟᱜ ᱠᱟᱱᱟ? ᱱᱚᱜᱼᱚᱭ ᱛᱚ᱾ ᱮᱱᱠᱷᱟᱱ ᱪᱮᱫ ᱦᱩᱭᱱᱟ? ᱱᱚᱣᱟ ᱦᱩᱭᱱᱟ ᱞᱮ, ᱱᱚᱣᱟ ᱦᱩᱭᱱᱟ ᱧᱮ, ᱱᱚᱣᱟ ᱦᱩᱭᱱᱟ ᱞᱮ, ᱮᱱᱠᱷᱟᱱ ᱫᱚ ᱦᱩᱭᱱᱟ ᱧᱮᱞᱮ᱾ ᱦᱮᱸ ᱥᱮ? ᱱᱚᱣᱟ ᱫᱚ ᱦᱩᱭᱩᱜ ᱠᱟᱱᱟ ᱧᱮᱞᱮ᱾ ᱱᱚᱣᱟ ᱫᱚ ᱦᱩᱭᱩᱜ ᱠᱟᱱᱟ ᱧᱮᱞᱮ᱾ ᱤᱱᱟᱹ ᱯᱚᱨᱮ ᱟᱵᱚ ᱱᱚᱝᱠᱟᱱᱟᱜ ᱣᱟᱨᱰ ᱥᱮ ᱧᱮᱞᱟᱵᱚᱱ, ᱡᱟᱦᱟᱸ ᱚᱱᱠᱟᱱᱟᱜ ᱢᱟᱥᱮ ᱧᱮᱞ ᱞᱮᱜᱮ ᱵᱚᱱ, ᱪᱮᱫ ᱦᱩᱭᱩᱜ ᱠᱟᱱᱟ? ᱴᱮᱨᱮ, ᱴᱮᱨᱮ ᱵᱚ ᱚᱞᱟ᱾ ᱡᱮᱢᱚᱱ ᱨᱚᱴᱮ ᱠᱚ ᱵᱟᱠᱚ ᱨᱟᱜᱟ ᱴᱮᱨᱮ ᱴᱮᱨᱮ, ᱚᱱᱟ ᱴᱮᱨᱮ᱾ ᱟᱵᱚ ᱛᱟᱦᱚᱞᱮ ᱴᱮᱨᱮ ᱵᱚ ᱚᱞ ᱠᱷᱟᱱ ᱵᱚ ᱴᱮ ᱯᱟᱸᱡᱟ ᱦᱩᱭᱩᱜᱼᱟ᱾ ᱴᱮ ᱢᱟᱱᱮ ᱚᱴ᱾ ᱛᱟᱦᱚᱞᱮ ᱠᱚᱨᱮ ᱱᱚᱜᱼᱚᱭ ᱛᱚᱵᱮ, ᱦᱮᱸ ᱥᱮ, ᱱᱚᱣᱟ ᱦᱩᱭᱩᱜ ᱠᱟᱱᱟ ᱚᱴ᱾ ᱮᱱᱠᱷᱟᱱ ᱫᱚ ᱱᱚᱣᱟ ᱴᱮ ᱵᱚ ᱚᱞ ᱠᱟᱜ ᱞᱮᱜᱮ ᱱᱚᱰᱮ, ᱪᱚᱞᱚ᱾ ᱚᱴ ᱮ ᱴᱮ ᱦᱩᱭᱱᱟ᱾ ᱛᱟᱦᱚᱞᱮ ᱨᱮ ᱯᱟᱸᱡᱟ ᱦᱩᱭᱩᱜᱼᱟ᱾ ᱨᱮ ᱞᱟᱹᱜᱤᱫ ᱫᱚ ᱪᱮᱫ ᱪᱤᱠᱟᱹᱜ ᱠᱟᱱᱟ? ᱱᱚᱣᱟ ᱨᱮ ᱢᱟᱱᱮ ᱤᱨ, ᱱᱚᱣᱟ ᱢᱩᱫᱽ ᱨᱮ ᱡᱟᱦᱟᱸᱴᱟᱜ ᱜᱮ ᱦᱩᱭᱩᱜᱼᱟ, ᱱᱚᱣᱟ ᱵᱟᱠᱷᱟᱱ ᱱᱚᱣᱟ᱾ ᱛᱟᱦᱚᱞᱮ ᱧᱮᱞ ᱞᱮᱜᱮ ᱵᱚ ᱚᱠᱟᱴᱟᱜ ᱦᱩᱭᱩᱜᱼᱟ᱾ ᱮ ᱤᱨ, ᱮᱨ, ᱱᱚᱣᱟ ᱵᱟᱝ ᱦᱩᱭᱩᱜᱼᱟ᱾ ᱱᱚᱣᱟ ᱧᱮᱞ ᱞᱮᱜᱮ ᱵᱚ, ᱤᱨ ᱮ ᱨᱮ, ᱴᱷᱤᱠ ᱱᱚᱜᱼᱚ ᱱᱚᱣᱟ ᱦᱩᱭᱩᱜᱼᱟ᱾ ᱮᱱᱠᱷᱟᱱ ᱫᱚ ᱱᱚᱣᱟ ᱱᱚᱰᱮ ᱧᱮᱞ ᱠᱮᱜᱼᱟ, ᱤᱨ ᱮ ᱨᱮ, ᱦᱮᱸ ᱥᱮ? ᱪᱮᱫ ᱦᱩᱭᱩᱜ ᱠᱟᱱᱟ? ᱱᱚᱣᱟ ᱦᱩᱭᱩᱜ ᱠᱟᱱᱟ ᱴᱮ, ᱱᱚᱣᱟ ᱦᱩᱭᱱᱟ ᱨᱮ᱾ ᱮᱱᱠᱷᱟᱱ ᱫᱚ ᱪᱮᱫ ᱦᱩᱭᱱᱟ? ᱱᱚᱣᱟ ᱫᱚ ᱴᱮᱨᱮ, ᱦᱮᱸ ᱥᱮ? ᱴᱮ ᱨᱮ᱾ ᱮᱱᱠᱷᱟᱱ ᱫᱚ ᱪᱮᱫ ᱦᱩᱭᱱᱟ? ᱴᱮᱨᱮ, ᱦᱮᱸ ᱥᱮ? ᱡᱩᱫᱤ ᱚᱞᱟᱵᱚ ᱥᱮᱨᱮ, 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 ᱵᱟᱠᱷᱟᱱ ᱡᱟᱦᱟᱱᱟᱜ ᱵᱟᱠᱚ ᱞᱟᱹᱭᱟ ᱥᱮᱨᱮ, ᱮᱱᱠᱷᱟᱱ ᱫᱚ ᱥᱮᱨᱮ ᱚᱞ ᱞᱟᱹᱜᱤᱫ ᱪᱮᱫ ᱦᱩᱭᱩᱜ ᱠᱟᱱᱟ? ᱟᱵᱚ ᱥᱮ ᱡᱩᱫᱤ ᱵᱚ ᱚᱞᱟ, ᱛᱟᱦᱚᱞᱮ ᱠᱷᱟᱱ ᱤᱥ ᱯᱟᱸᱡᱟ ᱦᱩᱭᱩᱜᱼᱟ᱾ ᱤᱥ ᱱᱚᱣᱟ ᱢᱩᱫᱽ ᱨᱮ ᱚᱠᱟᱨᱮ ᱢᱮᱱᱟᱜ ᱟᱠᱟᱫ ᱧᱮᱞᱟᱵᱚᱱ᱾ ᱱᱚᱰᱮ ᱱᱚᱜᱼᱚᱭ ᱛᱟᱨᱟ ᱮᱥ ᱵᱟᱠᱷᱟᱱ ᱥᱮ ᱚᱠᱟᱴᱟᱜ ᱪᱚ ᱦᱩᱭᱩᱜᱼᱟ, ᱧᱮᱞ ᱞᱮᱜᱮ ᱵᱚᱱ᱾ ᱤᱥ ᱮᱥ, ᱤᱥ ᱮᱥ ᱮ᱾ ᱮᱱᱠᱷᱟᱱ ᱫᱚ ᱥᱮ ᱠᱷᱟᱱ ᱱᱚᱣᱟ ᱦᱩᱭᱩᱜᱼᱟ᱾ ᱟᱵᱚ ᱥᱮ ᱨᱮ ᱡᱩᱫᱤ ᱵᱚ ᱚᱞᱟ, ᱥᱮ ᱯᱟᱸᱡᱟ ᱦᱩᱭᱩᱜ ᱠᱟᱱᱟ, ᱥᱮ ᱞᱟᱦᱟ ᱦᱩᱭᱩᱜᱼᱟ᱾ ᱛᱚᱵᱮ ᱥᱮ ᱫᱚ ᱱᱚᱜᱼᱚᱭ ᱛᱟᱨᱟ ᱚᱞ ᱠᱟᱜ ᱵᱚᱱ ᱤᱥ ᱮ ᱥᱮ, ᱦᱮᱸ ᱥᱮ, ᱥᱮ, ᱥᱮ ᱵᱚ ᱚᱞ ᱠᱮᱜᱼᱟ᱾ ᱤᱱᱟᱹ ᱯᱚᱨᱮ ᱥᱮᱞᱮᱫ ᱤᱨ ᱮ ᱨᱮ, ᱛᱚᱵᱮᱱᱟ ᱛᱚ ᱨᱮ ᱦᱩᱭᱩᱜ ᱠᱟᱱᱟ᱾ ᱛᱟᱦᱚᱞᱮ ᱠᱷᱟᱱ ᱱᱚᱰᱮ ᱨᱮ ᱚᱠᱟᱨᱮ ᱢᱮᱱᱟᱜᱼᱟ? ᱱᱚᱜᱼᱚᱭ ᱛᱟᱨᱟ ᱤᱨ ᱢᱟᱱᱮ ᱱᱚᱣᱟ, ᱱᱚᱜᱼᱚᱭ ᱛᱟᱨᱟ ᱱᱚᱣᱟ ᱢᱩᱫᱽ ᱨᱮ ᱵᱟᱠᱷᱟᱱ ᱱᱚᱣᱟ ᱦᱩᱭᱩᱜᱼᱟ᱾ ᱛᱟᱦᱚᱞᱮ ᱠᱷᱟᱱ ᱧᱮᱞ ᱞᱮᱜᱮ ᱵᱚ ᱮ ᱤᱨ ᱮᱨ, ᱤᱨ ᱮ ᱨᱮ, ᱚᱱᱟ ᱮᱨ ᱱᱚᱣᱟ ᱨᱮ ᱦᱩᱭᱩᱜ ᱠᱟᱱᱟ ᱮᱨ ᱨᱮ᱾ ᱛᱟᱦᱚᱞᱮ ᱠᱷᱟᱱ ᱱᱚᱣᱟᱴᱟᱜ ᱵᱟᱝ ᱦᱩᱭᱩᱜᱼᱟ, ᱱᱚᱣᱟ ᱜᱮ ᱦᱩᱭᱩᱜᱼᱟ᱾ ᱮᱱᱠᱷᱟᱱ ᱫᱚ ᱪᱚᱞᱚ ᱚᱞ ᱞᱮᱜᱮ ᱵᱚᱱ ᱤᱨ ᱮ ᱨᱮ᱾ ᱮᱱᱠᱷᱟᱱ ᱪᱮᱫ ᱦᱩᱭᱩᱜ ᱠᱟᱱᱟ? ᱚᱱᱟ ᱫᱚ ᱤᱥ ᱮ ᱥᱮ, ᱤᱨ ᱮ ᱨᱮ, ᱮᱱᱠᱷᱟᱱ ᱫᱚ ᱦᱩᱭᱱᱟ ᱥᱮ ᱨᱮ, ᱦᱮᱸ ᱥᱮ? ᱚᱱᱟ ᱪᱮᱫ ᱦᱩᱭᱩᱜ ᱠᱟᱱᱟ? ᱥᱮ ᱨᱮ, ᱥᱮ ᱨᱮ᱾ ᱡᱩᱫᱤ ᱟᱵᱚ ᱱᱚᱰᱮ ᱥᱮᱨᱮᱧ ᱵᱚ ᱚᱞᱟ, ᱟᱵᱚ ᱥᱮᱨᱮᱧ ᱵᱚ ᱚᱞᱟ, ᱮᱱᱠᱷᱟᱱ ᱫᱚ ᱪᱮᱫ ᱦᱩᱭᱩᱜ ᱠᱟᱱᱟ? ᱥᱮ ᱵᱚ ᱚᱞ ᱠᱮᱜᱼᱟ, ᱤᱥ ᱮᱥᱮ, ᱱᱚᱰᱮ ᱵᱚ ᱯᱟᱸᱡᱟ ᱧᱟᱢ ᱠᱮᱜᱼᱟ, ᱱᱚᱰᱮ ᱛᱟᱨᱟ ᱱᱚᱜᱼᱚᱭ ᱤᱥ ᱮᱥᱮ ᱥᱮᱞᱮ, ᱤᱨ ᱮ ᱨᱮ, ᱤᱨ ᱮ ᱨᱮ᱾ ᱪᱮᱫ ᱦᱩᱭᱩᱜ ᱠᱟᱱᱟ? ᱥᱮ, ᱱᱚᱣᱟ ᱦᱩᱭᱩᱜ ᱠᱟᱱᱟ ᱨᱮ᱾ ᱮᱱᱠᱷᱟᱱ ᱪᱮᱫ ᱦᱩᱭᱱᱟ? ᱥᱮᱨᱮ᱾ ᱡᱩᱫᱤ ᱱᱚᱰᱮ ᱟᱨ ᱢᱤᱫᱴᱟᱝ ᱪᱤᱠᱤ ᱡᱩᱫᱤ ᱵᱚ ᱥᱮᱞᱮᱫᱟ, ᱤᱧ ᱵᱚ ᱥᱮᱞᱮᱫᱟ, ᱤᱧ ᱫᱚ ᱦᱟᱸᱜ ᱱᱚᱰᱮ ᱱᱚᱜᱼᱚᱭ ᱛᱟᱨᱟᱝ, ᱦᱮᱸ ᱥᱮ, ᱚᱱᱟ ᱫᱚ ᱮᱧ ᱵᱟᱠᱷᱟᱱ ᱧᱮ, ᱱᱚᱣᱟ ᱫᱚ ᱵᱟᱝ ᱠᱟᱱᱟ, ᱠᱷᱟᱹᱞᱤ ᱤᱧ ᱥᱩᱢᱩᱝ ᱵᱚ ᱚᱞᱮᱜᱼᱟ᱾ ᱮᱱᱠᱷᱟᱱ ᱱᱚᱰᱮ ᱪᱮᱫ ᱦᱩᱭᱩᱜ ᱠᱟᱱᱟ? ᱚᱱᱟ ᱫᱚ ᱦᱩᱭᱩᱜ ᱠᱟᱱᱟ ᱥᱮᱨᱮᱧ, ᱦᱮᱸ ᱥᱮ? ᱚᱱᱟ ᱪᱮᱫ ᱦᱩᱭᱩᱜᱼᱟ? ᱥᱮᱨᱮᱧ᱾ ᱚᱱᱟ ᱫᱚ ᱦᱩᱭᱩᱜ ᱠᱟᱱᱟ ᱥᱮᱨᱮᱧ, ᱦᱮᱸ ᱥᱮ? ᱚᱱᱠᱟᱜᱮ ᱡᱩᱫᱤ ᱟᱨᱦᱚᱸ ᱚᱞᱟᱵᱚᱱ, ᱱᱚᱰᱮ ᱜᱮ ᱩᱫ ᱮ ᱫᱮ ᱥᱮᱞᱮ ᱤᱨ ᱮ ᱨᱮ ᱤᱧ, ᱪᱮᱫ ᱦᱩᱭᱱᱟ? ᱫᱮᱨᱮᱧ, ᱦᱮᱸ ᱥᱮ? ᱫᱮᱨᱮᱧ, ᱫᱮᱨᱮᱧ᱾ ᱱᱚᱰᱮ ᱦᱟᱱᱛᱮ ᱡᱟᱭᱜᱟ ᱵᱟᱝ ᱠᱩᱲᱟᱹᱜ ᱠᱟᱱᱟ᱾ ᱡᱩᱫᱤ ᱟᱵᱚ ᱵᱚ ᱚᱞᱟ, ᱨᱮᱨᱮᱧ ᱵᱚ ᱚᱞᱟ, ᱨᱮᱨᱮᱧ, ᱨᱮᱨᱮᱧ, ᱮᱱᱠᱷᱟᱱ ᱪᱮᱫ ᱦᱩᱭᱩᱜ ᱠᱟᱱᱟ? ᱨᱮ ᱯᱟᱸᱡᱟ ᱦᱩᱭᱩᱜ ᱛᱟᱢᱟ ᱱᱚᱰᱮ᱾ ᱨᱮ ᱚᱠᱟᱨᱮ ᱢᱮᱱᱟᱜ ᱟᱠᱟᱫ? ᱱᱚᱜᱼᱚᱭ ᱛᱟᱨᱟ, ᱱᱚᱜᱼᱚᱭ, ᱦᱮᱸ ᱥᱮ? ᱱᱚᱣᱟ ᱢᱟ ᱮᱨ ᱠᱟᱱᱟ, ᱱᱚᱣᱟ ᱫᱚ ᱨᱮ ᱠᱟᱱᱟ, ᱮᱱᱠᱷᱟᱱ ᱫᱚ ᱨᱮ ᱚᱞ ᱟᱵᱚ᱾ ᱤᱨ ᱮ ᱨᱮ ᱥᱮᱞᱮᱫ, ᱪᱮᱫ ᱞᱮᱠᱟ ᱟᱸᱡᱚᱢᱚᱜᱼᱟ? ᱨᱮ, ᱨᱮᱧ, ᱨᱮ, ᱨᱮᱧ, ᱟᱨᱦᱚᱸ ᱨᱮ ᱦᱩᱭᱩᱜ ᱛᱟᱵᱚᱱᱟ᱾ ᱮᱱᱠᱷᱟᱱ ᱪᱮᱫ ᱦᱩᱭᱩᱜᱼᱟ? ᱱᱚᱣᱟ ᱜᱮ ᱚᱞ ᱟᱵᱚ᱾ ᱨᱮ ᱦᱩᱭᱱᱟ᱾ ᱮᱱᱠᱷᱟᱱ ᱪᱮᱫ ᱦᱩᱭᱩᱜᱼᱟ? ᱨᱮ, ᱨᱮ᱾ ᱟᱨ ᱪᱮᱫ ᱟᱸᱡᱚᱢᱚᱜᱼᱟ? ᱨᱮ, ᱨᱮᱧ, ᱮᱧ, ᱮᱧ ᱢᱟᱱᱮ ᱤᱧ, ᱮᱧ ᱢᱟᱱᱮ ᱤᱧ, ᱨᱮᱨᱮᱧ, ᱱᱚᱣᱟ ᱛᱟᱨᱟ ᱮᱧ, ᱱᱚᱣᱟ ᱮᱧ᱾ ᱱᱚᱰᱮ ᱵᱚ ᱥᱮᱞᱮᱫ ᱠᱮᱫ ᱮᱧ, ᱱᱚᱜᱼᱚᱭ ᱦᱩᱭᱱᱟ ᱨᱮ, ᱨᱮᱧ, ᱦᱮᱸ ᱥᱮ? ᱱᱚᱰᱮ ᱦᱚᱸᱵᱚ ᱥᱮᱞᱮᱫ ᱫᱟᱲᱮᱭᱟᱜᱼᱟ ᱤᱧ, ᱨᱮᱨᱮᱧ᱾ ᱮᱱᱠᱷᱟᱱ ᱫᱚ ᱱᱚᱣᱟ ᱫᱚ ᱪᱮᱫ ᱦᱩᱭᱱᱟ? ᱪᱮᱫ ᱦᱩᱭᱩᱜ ᱠᱟᱱᱟ? ᱨᱮᱨᱮᱧ, ᱨᱮᱨᱮᱧ᱾ ᱱᱚᱰᱮ ᱡᱟᱭᱜᱟ ᱠᱟᱹᱴᱤᱡ ᱥᱚᱨᱴ ᱧᱚᱜ ᱜᱮᱭᱟ, ᱡᱩᱫᱤ ᱧᱮᱞ ᱨᱮ ᱮᱴᱠᱮᱴᱚᱬᱮ ᱟᱵᱚᱱ, ᱦᱮᱸ ᱥᱮ? ᱱᱚᱣᱟ ᱦᱩᱭᱱᱟ ᱨᱮᱨᱮᱧ᱾ ᱛᱚᱵᱮ ᱪᱚᱞᱚ ᱵᱚᱱ ᱧᱮᱞ ᱠᱟᱜ ᱞᱮᱜᱮ, ᱯᱟᱲᱦᱟᱣ ᱠᱟᱜ ᱞᱮᱜᱮ ᱵᱚᱱ ᱪᱮᱫ ᱞᱮᱠᱟ ᱦᱩᱭᱱᱟ᱾ ᱮᱱ ᱮ ᱱᱮ, ᱚᱞ ᱮ ᱞᱮ, ᱮᱱᱠᱷᱟᱱ ᱫᱚ ᱦᱩᱭᱱᱟ ᱱᱮᱞᱮ, ᱦᱮᱸ ᱥᱮ? ᱪᱮᱫ ᱦᱩᱭᱱᱟ? ᱤᱧ ᱮ ᱧᱮ, ᱚᱞ ᱮ ᱞᱮ, ᱧᱮᱞᱮ᱾ ᱚᱱᱠᱟᱜᱮ ᱚᱴ ᱮ ᱴᱮ, ᱦᱮᱸ ᱥᱮ? ᱚᱴ ᱮ ᱴᱮ, ᱤᱨ ᱮ ᱨᱮ, ᱮᱱᱠᱷᱟᱱ ᱫᱚ ᱪᱮᱫ ᱦᱩᱭᱱᱟ? ᱴᱮᱨᱮ᱾ ᱱᱚᱣᱟ ᱛᱟᱨᱟ ᱮᱱ ᱮ ᱱᱮ, ᱤᱥ ᱮ ᱥᱮ, ᱤᱨ ᱮ ᱨᱮ, ᱪᱮᱫ ᱦᱩᱭᱱᱟ? ᱥᱮᱨᱮ᱾ ᱱᱚᱣᱟ ᱦᱩᱭᱱᱟ ᱥᱮ, ᱱᱚᱣᱟ ᱦᱩᱭᱱᱟ ᱨᱮ, ᱮᱱᱠᱷᱟᱱ ᱫᱚ ᱥᱮᱨᱮ᱾ ᱱᱚᱣᱟ ᱦᱩᱭᱱᱟ ᱤᱥ ᱮ ᱥᱮ, ᱤᱨ ᱮ ᱨᱮ, ᱤᱧ ᱦᱩᱭᱱᱟ ᱥᱮᱨᱮ᱾ ᱚᱱᱠᱟᱜᱮ ᱦᱩᱭᱱᱟ ᱩᱫ ᱮ ᱫᱮ, ᱤᱧ, ᱤᱨ ᱮ ᱨᱮ, ᱫᱮ ᱨᱮ, ᱤᱧ, ᱫᱮᱨᱮᱧ᱾ ᱤᱱᱟᱹ ᱯᱚᱨᱮ ᱤᱨ ᱮᱨᱮ, ᱤᱨ ᱮᱨᱮ, ᱨᱮᱨᱮ ᱤᱧ, ᱨᱮᱨᱮᱧ, ᱦᱮᱸ ᱥᱮ? ᱱᱚᱣᱟ ᱠᱚ ᱟᱵᱚ ᱱᱚᱝᱠᱟ ᱵᱚ ᱟᱞᱜᱟ, ᱡᱟᱦᱟᱸᱭ ᱠᱚ ᱡᱩᱫᱤ ᱵᱚ ᱪᱮᱫ ᱠᱟᱜ, ᱩᱱᱠᱩ ᱫᱚ ᱟᱹᱰᱤ ᱟᱞᱜᱟ ᱟᱞᱜᱟ ᱵᱚ ᱯᱟᱲᱦᱟᱣ ᱫᱟᱲᱮᱭᱟᱜᱼᱟ᱾ ᱢᱮᱱᱠᱷᱟᱱ ᱟᱨ ᱢᱤᱫᱴᱟᱝ ᱡᱟᱦᱟᱸᱭ ᱠᱚ ᱮᱱᱦᱚᱸ ᱡᱩᱫᱤ ᱵᱟᱠᱚ ᱵᱩᱡᱷᱟᱹᱣᱮᱫᱼᱟ, ᱢᱤᱫᱴᱟᱝ ᱱᱚᱣᱟ ᱫᱚᱧ ᱢᱮᱴᱟᱭᱟ, ᱦᱮᱸ ᱥᱮ? ᱚᱠᱟ ᱞᱮᱠᱟ ᱱᱚᱣᱟ ᱚᱞᱮᱜᱼᱟ ᱵᱚ, ᱢᱟᱱᱮ ᱚᱠᱟ ᱞᱮᱠᱟ ᱞᱟᱜᱟᱜ ᱠᱟᱱᱟ, ᱧᱮᱞᱮᱜᱼᱟ ᱵᱚᱱ, ᱦᱮᱸ ᱥᱮ? ᱟᱨᱚ ᱵᱩᱡᱷᱟᱹᱣ, ᱟᱨᱦᱚᱸ ᱠᱟᱹᱴᱤᱡ ᱟᱞᱜᱟ ᱧᱚᱜ ᱤᱧ ᱵᱩᱡᱷᱟᱹᱣ ᱦᱚᱪᱚ ᱨᱮᱱᱟᱜ ᱤᱧ ᱪᱮᱥᱴᱟᱭᱟ᱾ ᱟᱵᱚ ᱱᱚᱰᱮ ᱵᱚ ᱪᱮᱫ ᱠᱮᱫ ᱡᱮ ᱡᱚᱛᱚ ᱦᱚᱲ ᱵᱟᱲᱟᱭ ᱞᱟᱹᱠᱛᱤ ᱠᱟᱱᱟ, ᱟᱵᱚ ᱡᱟᱦᱟᱸ ᱚ ᱠᱟᱱᱟ, ᱨᱟᱦᱟ ᱟᱲᱟᱝ ᱠᱚ, ᱱᱚᱜᱼᱚᱭ ᱥᱮ, ᱱᱚᱣᱟ ᱚ, ᱟ, ᱤ, ᱩ, ᱮ, ᱚ, ᱱᱚᱣᱟ ᱠᱚ ᱡᱟᱦᱟᱸ ᱨᱟᱦᱟ ᱟᱲᱟᱝ ᱫᱚ, ᱱᱚᱣᱟ ᱫᱚ ᱪᱮᱫ ᱞᱮᱠᱟᱭ ᱠᱟᱹᱢᱤ ᱠᱟᱱᱟ? ᱦᱤᱱᱫᱤ ᱨᱮᱫᱚ ᱚ ᱞᱮᱠᱟᱭ ᱠᱟᱹᱢᱤ ᱠᱟᱱᱟ᱾ ᱱᱚᱣᱟ ᱠᱚᱫᱚ ᱚᱞ ᱵᱟᱝ ᱞᱟᱹᱠᱛᱤ ᱠᱟᱱᱟ, ᱮᱱᱠᱷᱟᱱ ᱵᱩᱡᱷᱟᱹᱣ ᱦᱚᱪᱚ ᱞᱟᱹᱜᱤᱫ ᱤᱧ ᱚᱞᱮᱜᱼᱟ, ᱦᱮᱸ ᱥᱮ? ᱡᱮᱢᱚᱱ ᱟ, ᱟ ᱞᱟᱹᱜᱤᱫ ᱫᱚ ᱱᱚᱜᱼᱚ ᱱᱟᱭ ᱠᱟᱹᱢᱤ ᱠᱟᱱᱟ, ᱱᱚᱣᱟ ᱫᱚ ᱤ ᱠᱟᱱᱟ ᱥᱮ? ᱟᱵᱚ ᱡᱟᱦᱟᱸ ᱤ ᱠᱟᱱᱟ, ᱱᱚᱣᱟ ᱫᱚ ᱦᱩᱭᱩᱜ ᱠᱟᱱᱟ ᱦᱟᱹᱨᱥᱟᱹᱭ ᱨᱮᱱᱟᱜ ᱦᱚᱸ ᱠᱟᱹᱢᱤᱭᱮᱜᱼᱟᱭ, ᱟᱨ ᱵᱟᱠᱷᱟᱱ ᱫᱤᱨᱜᱷᱟᱹᱭ ᱨᱮᱱᱟᱜ ᱦᱚᱸ ᱠᱟᱹᱢᱤᱭᱮᱜᱼᱟᱭ᱾ ᱱᱚᱣᱟ ᱫᱚ ᱵᱟᱱᱟᱨ ᱨᱮᱱᱟᱜ ᱜᱮ ᱠᱟᱹᱢᱤᱭᱟ ᱟᱵᱚᱣᱟᱜ ᱨᱮᱫᱚ᱾ ᱚᱱᱠᱟᱜᱮ ᱩ, ᱩ ᱫᱚ ᱦᱩᱭᱩᱜ ᱠᱟᱱᱟ ᱱᱚᱜᱼᱚᱭ ᱦᱩᱨᱥᱩ ᱨᱮᱱᱟᱜ ᱦᱚᱸ ᱠᱟᱹᱢᱤᱭᱟ, ᱫᱤᱨᱜᱷᱚ ᱨᱮᱱᱟᱜ ᱦᱚᱸ ᱠᱟᱹᱢᱤᱭᱟ, ᱵᱟᱱᱟᱨ ᱨᱮᱱᱟᱜ ᱟᱵᱚᱣᱟᱜ ᱫᱚ ᱠᱟᱹᱢᱤ ᱠᱟᱱᱟ᱾ ᱚᱱᱠᱟᱜᱮ ᱮ, ᱡᱮᱢᱚᱱ ᱮ, ᱦᱮᱸ ᱥᱮ, ᱮ ᱫᱚ ᱱᱚᱣᱟ ᱠᱟᱱᱟ, ᱱᱚᱣᱟ ᱨᱮᱱᱟᱜ ᱦᱚᱸ ᱠᱟᱹᱢᱤ ᱠᱟᱱᱟ ᱟᱵᱚᱣᱟᱜ ᱛᱮᱫᱚ, ᱟᱨ ᱱᱚᱣᱟ ᱨᱮᱱᱟᱜ ᱦᱚᱸ ᱠᱟᱹᱢᱤ ᱠᱟᱱᱟ, ᱦᱮᱸ ᱥᱮ, ᱟᱵᱚᱣᱟᱜ ᱮ ᱫᱚ᱾ ᱤᱱᱟᱹ ᱯᱚᱨᱮ ᱚ ᱨᱮᱱᱟᱜ ᱦᱩᱭᱩᱜ ᱠᱟᱱᱟ, ᱱᱚᱣᱟ ᱨᱮᱱᱟᱜ ᱦᱚᱸ ᱠᱟᱹᱢᱤᱭᱮᱜᱼᱟ ᱟᱨ ᱱᱚᱣᱟ ᱚᱱᱟ ᱨᱮᱱᱟᱜ ᱦᱚᱸ ᱠᱟᱹᱢᱤ ᱠᱟᱱᱟ, ᱱᱚᱜᱼᱚ ᱱᱚᱝᱠᱟ᱾ ᱟᱫᱚ ᱡᱩᱫᱤ ᱟᱵᱚ ᱵᱚ ᱞᱟᱹᱭᱟ, ᱮᱱᱠᱷᱟᱱ ᱫᱚ ᱱᱚᱜᱼᱚᱭ ᱡᱟᱦᱟᱸ ᱱᱮᱞᱮᱧ ᱚᱞ ᱟᱠᱟᱫ ᱫᱚ, ᱱᱚᱣᱟ ᱫᱚ ᱪᱮᱫ ᱞᱮᱠᱟᱨᱮ ᱱᱮᱞᱮ ᱯᱟᱲᱦᱟᱜ ᱠᱟᱱᱟ, ᱦᱮᱸ ᱥᱮ? ᱪᱮᱫ ᱞᱮᱠᱟᱨᱮ ᱱᱮᱞᱮᱧ ᱯᱟᱲᱦᱟᱣᱟ? ᱮᱱᱠᱷᱟᱱ ᱫᱚ ᱟᱵᱚ ᱱᱚᱰᱮ ᱪᱮᱫᱚᱜ ᱞᱟᱹᱠᱛᱤᱜ ᱠᱟᱱᱟ, ᱡᱟᱦᱟᱸ ᱱᱮ ᱠᱟᱱᱟ, ᱱᱚᱣᱟ ᱥᱮ ᱱᱮ, ᱱᱮ ᱞᱟᱦᱟᱨᱮ ᱱᱚᱣᱟ ᱪᱮᱫ ᱠᱟᱱᱟ ᱢᱟᱥᱮ ᱞᱟᱹᱭ ᱵᱚᱱ? ᱚᱱᱟ ᱪᱤᱠᱟᱹ ᱯᱟᱲᱦᱟᱣ ᱤᱧ ᱞᱟᱹᱭᱮᱫ ᱛᱟᱦᱮᱱᱟ, ᱪᱮᱫᱚᱜ, ᱱᱚᱣᱟ ᱪᱮᱫ ᱠᱟᱱᱟ? ᱯᱷᱟᱨᱥᱴ ᱨᱮᱱᱟᱜ ᱮᱱ ᱠᱟᱱᱟ, ᱮᱱ᱾ ᱟᱵᱚ ᱮᱱ ᱪᱮᱫ ᱞᱮᱠᱟ ᱵᱚ ᱚᱞᱟ? ᱦᱚᱸᱜᱼᱚ ᱱᱚᱝᱠᱟ ᱜᱮᱵᱚ ᱚᱞᱮᱜᱼᱟ, ᱦᱮᱸ ᱥᱮ? ᱮᱱ ᱢᱟᱱᱮ ᱟᱞᱜᱟ ᱵᱩᱡᱷᱟᱹᱣ ᱦᱚᱪᱚ ᱞᱟᱹᱜᱤᱫ ᱟᱨ ᱥᱚᱨᱴᱠᱟᱴ ᱛᱤᱧ ᱢᱮᱱᱮᱜᱼᱟ᱾ ᱮᱱ ᱡᱩᱫᱤ ᱵᱚ ᱚᱞᱮᱜᱼᱟ, ᱮᱱᱠᱷᱟᱱ ᱫᱚ ᱞᱟᱥᱴ ᱨᱮᱱᱟᱜ ᱣᱟᱨᱰ ᱧᱮᱞ ᱯᱮ, ᱮᱱ ᱢᱟᱱᱮ ᱪᱮᱫ ᱠᱟᱱᱟ? ᱱᱚ ᱠᱟᱱᱟ, ᱦᱮᱸ ᱥᱮ? ᱮᱱᱠᱷᱟᱱ ᱫᱚ ᱱᱚᱣᱟ ᱫᱚ ᱜᱩᱸᱰᱟᱹ ᱵᱚᱫᱚᱞ ᱛᱮ ᱪᱮᱫ ᱦᱩᱭᱱᱟ? ᱫᱚᱱᱛᱚ ᱱᱚ᱾ ᱵᱟᱠᱷᱟᱱ ᱱᱮ, ᱱᱚᱣᱟ ᱫᱚ ᱚᱞ ᱵᱟᱝ ᱞᱟᱹᱠᱛᱤᱜ ᱠᱟᱱᱟ, ᱮᱱᱦᱚᱸ ᱵᱩᱡᱷᱟᱹᱣ ᱦᱚᱪᱚ ᱨᱮᱱᱟᱜ ᱤᱧ ᱚᱞᱮᱜᱼᱟ᱾ ᱟᱵᱚᱱᱟᱜ ᱮ ᱡᱟᱦᱟᱸ ᱥᱮ ᱱᱚᱜᱼᱚᱭ ᱛᱟᱨᱟ ᱮ, ᱪᱮᱫ ᱤᱧ ᱢᱮᱱ ᱟᱠᱟᱫᱼᱟ? ᱮ ᱫᱚ ᱱᱚᱜᱼᱚᱭ ᱮ, ᱵᱟᱠᱷᱟᱱ ᱮ ᱱᱚᱣᱟ ᱨᱮᱱᱟᱜ ᱡᱟᱦᱟᱸᱴᱟᱜ ᱠᱟᱹᱢᱤᱭᱟ, ᱮᱱᱠᱷᱟᱱ ᱫᱚ ᱱᱚᱣᱟ ᱚᱞ ᱠᱮᱫ ᱟᱹᱧ, ᱦᱩᱭᱱᱟ ᱠᱚᱢᱯᱞᱤᱴ᱾ ᱤᱱᱟᱹ ᱯᱚᱨᱮ ᱱᱚᱣᱟ ᱦᱩᱭᱩᱜ ᱠᱟᱱᱟ ᱚᱞ, ᱚᱞ, ᱚᱞ᱾ ᱪᱮᱫ ᱤᱧ ᱞᱟᱹᱭ ᱠᱮᱜᱼᱟ? ᱞᱟᱥᱴ ᱣᱟᱨᱰ ᱵᱚᱱ ᱧᱮᱞᱟ, ᱚᱞ᱾ ᱚᱞ᱾ ᱮᱱᱠᱷᱟᱱ ᱫᱚ ᱪᱮᱫ ᱦᱩᱭᱩᱜ ᱠᱟᱱᱟ? ᱚᱞ ᱢᱟᱱᱮ ᱞᱟᱥᱴ ᱨᱮ ᱦᱩᱭᱩᱜ ᱠᱟᱱᱟ ᱞᱚ ᱠᱟᱱᱟ᱾ ᱪᱮᱫ ᱠᱟᱱᱟ ᱱᱚᱣᱟ ᱫᱚ? ᱱᱚᱣᱟ ᱫᱚ ᱦᱩᱭᱩᱜ ᱠᱟᱱᱟ ᱞᱚ ᱠᱟᱱᱟ᱾ ᱮᱱᱠᱷᱟᱱ ᱫᱚ ᱱᱚᱰᱮᱧ ᱚᱞ ᱠᱮᱜᱼᱟ᱾ ᱪᱮᱫ ᱠᱟᱱᱟ? ᱱᱮᱞ᱾ ᱦᱮᱸ ᱥᱮ? ᱮᱱᱠᱷᱟᱱ ᱫᱚ ᱱᱚᱰᱮ ᱟᱨᱦᱚᱸ ᱪᱮᱫ ᱪᱚ ᱢᱮᱱᱟᱜ ᱟᱠᱟᱫ ᱱᱚᱣᱟ ᱛᱟᱞᱟ᱾ ᱱᱚᱣᱟ ᱫᱚ ᱦᱩᱭᱩᱜ ᱠᱟᱱᱟ ᱮ ᱠᱟᱱᱟ᱾ ᱮ ᱫᱚ ᱪᱮᱫ ᱨᱮ ᱠᱟᱹᱢᱤ ᱠᱟᱱᱟ? ᱱᱚᱣᱟ ᱢᱩᱫᱽ ᱨᱮ ᱡᱟᱦᱟᱸᱴᱟᱜ ᱮ ᱠᱟᱹᱢᱤ ᱠᱟᱱᱟ ᱵᱟᱱᱟᱨ ᱨᱮᱜᱮ᱾ ᱮᱱᱠᱷᱟᱱ ᱪᱮᱫ ᱦᱩᱭᱩᱜ ᱠᱟᱱᱟ? ᱱᱚᱣᱟ ᱫᱚ ᱱᱮᱞᱮ᱾ ᱢᱮᱱᱠᱷᱟᱱ ᱱᱚᱣᱟ ᱦᱤᱱᱫᱤ ᱥᱟᱵᱟᱫ ᱛᱮᱫᱚ, ᱦᱤᱱᱫᱤ ᱟᱨ ᱟᱵᱚᱣᱟᱜ ᱡᱟᱦᱟᱸ ᱚᱞᱪᱤᱠᱤ ᱠᱟᱱᱟ, ᱱᱚᱣᱟ ᱫᱚ ᱟᱹᱰᱤ ᱟᱠᱟᱥ ᱯᱟᱛᱟᱞ ᱢᱮᱱᱟᱜ ᱟᱠᱟᱫᱟ᱾ ᱦᱮᱸ ᱥᱮ? ᱡᱟᱦᱟᱸ ᱟᱵᱚ ᱚᱞᱪᱤᱠᱤ ᱛᱮᱵᱚ ᱚᱞᱟ, ᱚᱱᱟ ᱦᱤᱱᱫᱤ ᱛᱮ ᱵᱟᱝ ᱚᱞᱚᱜᱼᱟ᱾ ᱦᱮᱸ ᱥᱮ? ᱟᱨ ᱱᱚᱝᱠᱟᱱᱟᱜ ᱚᱞᱪᱤᱠᱤ ᱫᱚ ᱱᱚᱣᱟ ᱠᱟᱱᱟ, ᱡᱟᱦᱟᱸ ᱛᱤᱱᱟᱹᱜ ᱜᱮ ᱣᱟᱨᱞᱰ ᱨᱮ ᱦᱤᱱᱫᱤ ᱦᱩᱭᱩᱜ, ᱵᱟᱝᱞᱟ ᱦᱩᱭᱩᱜ, ᱥᱮ ᱤᱝᱞᱤᱥ ᱦᱩᱭᱩᱜ, ᱟᱵᱚ ᱡᱟᱦᱟᱸ ᱵᱚ ᱨᱚᱲᱟ, ᱚᱱᱟ ᱫᱚ ᱚᱠᱟ ᱛᱮᱦᱚᱸ ᱚᱞ ᱜᱮ ᱵᱟᱝ ᱜᱟᱱᱚᱜᱼᱟ᱾ ᱦᱮᱸ ᱥᱮ? ᱮᱠᱫᱚᱢ ᱵᱟᱝ ᱜᱟᱱᱚᱜᱼᱟ᱾ ᱟᱵᱚ ᱢᱩᱫᱽᱫᱟ ᱨᱮᱵᱚ ᱦᱤᱡᱩᱜᱼᱟ, ᱟᱵᱚ ᱡᱟᱦᱟᱸ ᱵᱚ ᱧᱮᱞᱮᱜᱼᱟ, ᱱᱚᱜᱼᱚ ᱱᱚᱝᱠᱟ, ᱱᱚᱣᱟ ᱦᱚᱸ ᱦᱤᱱᱫᱤ ᱨᱮᱫᱚ ᱱᱚᱜᱼᱚ ᱱᱚᱝᱠᱟ ᱠᱟᱹᱢᱤ ᱠᱟᱱᱟ, ᱢᱮᱱᱠᱷᱟᱱ ᱱᱚᱣᱟ ᱫᱚ ᱱᱚᱰᱮ ᱫᱚ ᱵᱟᱝ ᱵᱮᱵᱚᱦᱟᱨ ᱞᱟᱹᱠᱛᱤᱜ ᱠᱟᱱᱟ, ᱚᱱᱟ ᱫᱚ ᱵᱩᱡᱷᱟᱹᱣ ᱦᱚᱪᱚ ᱞᱟᱹᱜᱤᱫ ᱚᱞ ᱠᱮᱫᱟ᱾ ᱦᱮᱸ ᱥᱮ? ᱵᱩᱡᱷᱟᱹᱣ ᱦᱚᱪᱚᱭᱮᱫ ᱛᱟᱵᱚᱱᱟᱹᱧ᱾ ᱡᱮᱢᱚᱱ ᱟᱨᱦᱚᱸ ᱡᱩᱫᱤ ᱟᱨᱦᱚᱸ ᱚᱱᱠᱟᱱᱟᱜ ᱵᱚ ᱚᱞᱟ, ᱡᱮᱢᱚᱱ ᱚᱞᱟᱵᱚᱱ ᱠᱟᱞᱮ, ᱵᱟᱠᱷᱟᱱ ᱦᱟᱞᱮ, ᱡᱟᱦᱟᱱᱟᱜ ᱜᱮ ᱚᱱᱠᱟᱱᱟᱜ ᱢᱤᱫᱴᱟᱝ ᱥᱟᱵᱟᱫ, ᱡᱟᱦᱟᱸ ᱜᱮ ᱥᱚᱵᱫᱚ ᱢᱤᱫᱴᱟᱝ ᱟᱵᱚ ᱵᱚ ᱚᱞᱟ, ᱚᱞᱟ ᱵᱚ, ᱢᱟᱞᱟ ᱵᱚ ᱚᱞᱟ, ᱢᱚᱱᱮ ᱠᱟᱜ ᱢᱟ, ᱦᱮᱸ ᱥᱮ, ᱢᱟᱞᱟ᱾ ᱮᱱᱠᱷᱟᱱ ᱫᱚ ᱱᱚᱣᱟ ᱟᱵᱚ ᱚᱞᱪᱤᱠᱤ ᱛᱮ ᱪᱮᱫ ᱞᱮᱠᱟ ᱵᱚ ᱚᱞᱟ? ᱟᱵᱚ ᱞᱟᱦᱟᱨᱮ ᱪᱮᱫᱚᱜ ᱞᱟᱹᱠᱛᱤᱜ ᱠᱟᱱᱟ, ᱵᱟᱠᱷᱟᱱ ᱱᱚᱣᱟ ᱢᱚ ᱫᱚ ᱟᱵᱚ ᱫᱚ ᱚᱠᱟᱨᱮ ᱠᱟᱹᱢᱤ ᱠᱟᱱᱟ, ᱪᱮᱫ ᱮ ᱠᱟᱹᱢᱤ ᱠᱟᱱᱟ? ᱦᱮᱸ ᱥᱮ? ᱱᱚᱣᱟ ᱫᱚ ᱯᱟᱲᱦᱟᱜ ᱢᱟ, ᱯᱟᱲᱦᱟᱣ ᱪᱮᱫᱚᱜ ᱞᱮᱠᱷᱟᱱ ᱴᱷᱤᱠᱟᱹᱜᱼᱟ᱾ ᱮᱱᱠᱷᱟᱱ ᱢᱚ ᱫᱚ ᱚᱠᱟᱨᱮ ᱟᱢ ᱢᱮᱱᱟᱜ ᱟᱠᱟᱫ ᱫᱚ ᱢᱤᱫᱴᱟᱝ ᱟᱢ, ᱡᱟᱦᱟᱸ ᱟᱢ ᱵᱚ ᱢᱮᱱᱮᱜᱼᱟ, ᱡᱟᱦᱟᱸ ᱱᱚᱜᱼᱚ ᱱᱚᱣᱟ ᱠᱟᱱᱟ, ᱦᱮᱸ ᱥᱮ? ᱦᱮᱸ ᱥᱮ? ᱱᱚᱣᱟ ᱫᱚ ᱱᱚᱣᱟᱭ ᱠᱟᱹᱢᱤ ᱠᱟᱱᱟ᱾ ᱟ ᱞᱟᱹᱜᱤᱫ ᱫᱚ ᱱᱚᱜᱼᱚ ᱱᱟᱭ ᱠᱟᱹᱢᱤ ᱠᱟᱱᱟ᱾ ᱟᱨ ᱞᱚ ᱞᱟᱹᱜᱤᱫ ᱫᱚ ᱱᱚᱣᱟᱭ ᱠᱟᱹᱢᱤ ᱠᱟᱱᱟ᱾ ᱟᱠᱟᱨ ᱞᱟᱹᱜᱤᱫ ᱫᱚ ᱱᱚᱣᱟᱭ ᱠᱟᱹᱢᱤ ᱠᱟᱱᱟ᱾ ᱮᱱᱠᱷᱟᱱ ᱫᱚ ᱱᱚᱣᱟ ᱫᱚ ᱦᱩᱭᱩᱜ ᱠᱟᱱᱟ ᱢᱟᱞᱟ᱾ ᱦᱮᱸ ᱥᱮ? ᱟᱵᱚ ᱚ ᱠᱷᱚᱱ ᱚ ᱫᱷᱟᱹᱵᱤᱡ ᱯᱟᱲᱦᱟᱣ ᱫᱚ ᱱᱤᱦᱟᱹᱛ ᱜᱮ ᱵᱚ ᱪᱮᱫᱚᱜᱼᱟ, ᱚᱞ ᱟᱨ ᱥᱟᱶᱛᱮ ᱯᱟᱲᱦᱟᱣ᱾ ᱛᱚᱵᱮ ᱟᱱᱟᱜ ᱱᱚᱣᱟ ᱠᱚ ᱵᱩᱡᱷᱟᱹᱜᱼᱟ, ᱪᱮᱫ ᱠᱚᱧ ᱞᱟᱹᱭᱮᱜᱼᱟ, ᱵᱟᱠᱷᱟᱱ ᱦᱟᱸᱜ ᱵᱟᱝ ᱵᱩᱡᱷᱟᱹᱜ ᱠᱟᱱᱟ᱾ ᱡᱮᱢᱚᱱ ᱟᱵᱚ ᱚᱞ ᱟᱵᱚ, ᱱᱚᱣᱟ ᱵᱚ ᱚᱞ ᱠᱮᱜᱼᱟ, ᱟ ᱠᱟᱜᱼᱟ, ᱚᱞ ᱟ᱾ ᱢᱮᱱᱠᱷᱟᱱ ᱞᱟᱹᱭᱟᱵᱚ, ᱱᱚᱣᱟ ᱫᱚ ᱪᱮᱫ ᱮᱢ ᱚᱞ ᱠᱮᱜᱼᱟ? ᱱᱚᱣᱟ ᱫᱚ ᱪᱮᱫ ᱮᱢ ᱚᱞ ᱟᱠᱟᱫᱟ? ᱮᱱᱠᱷᱟᱱ ᱫᱚ ᱪᱮᱫ ᱤᱧ ᱚᱞ ᱟᱠᱟᱫᱟ, ᱚᱱᱟ ᱫᱚ ᱪᱚᱞᱚ ᱵᱚᱱ ᱧᱮᱞᱮᱜᱼᱟ ᱪᱮᱫ ᱠᱟᱱᱟ᱾ ᱱᱚᱣᱟ ᱪᱮᱫ ᱠᱟᱱᱟ, ᱚᱱᱟ ᱞᱟᱦᱟ ᱟᱯᱮᱧ ᱠᱩᱞᱤᱭᱮᱫ ᱯᱮᱭᱟ᱾ ᱱᱚᱣᱟ ᱫᱚ ᱦᱩᱭᱩᱜ ᱠᱟᱱᱟ ᱟᱠ ᱠᱟᱱᱟ, ᱟᱠ, ᱟᱠ, ᱟᱠ ᱵᱚ ᱢᱮᱱᱮᱫ ᱫᱚ, ᱟᱠ, ᱦᱮᱸ ᱥᱮ? ᱟᱠ ᱫᱚ ᱪᱮᱫ ᱞᱮᱠᱟᱭ ᱠᱟᱹᱢᱤ ᱠᱟᱱᱟ? ᱱᱚᱜᱼᱚᱭ, ᱚᱱᱟ ᱫᱚ ᱠᱚ ᱫᱚ ᱵᱟᱝ ᱠᱟᱱᱟ, ᱠᱚ ᱞᱟᱹᱜᱤᱫ ᱫᱚ ᱱᱚᱰᱮ ᱫᱚ ᱚ ᱚᱞ ᱦᱩᱭᱩᱜᱼᱟ, ᱛᱚᱵᱮᱱᱟ ᱠᱚᱜᱼᱟ᱾ ᱱᱚᱜᱼᱚᱭ ᱱᱚᱣᱟ ᱫᱚ ᱟᱠ ᱠᱟᱱᱟ, ᱦᱮᱸ ᱥᱮ? ᱱᱚᱣᱟ ᱫᱚ ᱟᱠ ᱠᱟᱱᱟ, ᱠᱚ ᱫᱚ ᱵᱟᱝ ᱠᱟᱱᱟ᱾ ᱠᱚ ᱞᱟᱹᱜᱤᱫ ᱫᱚ ᱱᱚᱣᱟ ᱦᱩᱭᱩᱜᱼᱟ, ᱱᱚᱣᱟ, ᱮᱱᱠᱷᱟᱱ ᱫᱚ ᱱᱚᱣᱟ ᱥᱟᱞᱟᱜ ᱢᱮᱪᱤᱝᱚᱜ ᱠᱟᱱᱟ, ᱟᱠ ᱚ ᱠᱚ᱾ ᱢᱮᱱᱠᱷᱟᱱ ᱱᱚᱣᱟ ᱡᱩᱫᱤ ᱟᱢ ᱞᱟᱹᱭᱟ ᱱᱚᱣᱟ ᱫᱚ ᱠᱚ ᱠᱟᱱᱟ, ᱠᱚ ᱫᱚ ᱵᱟᱝ ᱠᱟᱱᱟ᱾ ᱛᱟᱦᱞᱮ ᱡᱩᱫᱤ ᱠᱚ ᱠᱟᱱ ᱠᱷᱟᱱ, ᱱᱚᱣᱟ ᱡᱩᱫᱤ ᱠᱚ ᱠᱟᱱᱟ, ᱛᱟᱦᱞᱮ ᱟᱢ ᱫᱚ ᱠᱚ ᱫᱚ ᱪᱮᱫ ᱞᱮᱠᱟᱢ ᱚᱞᱟ ᱛᱚᱵᱮ? ᱢᱟᱥᱮ, ᱦᱮᱸ, ᱱᱚᱣᱟ ᱜᱮ ᱞᱟᱜᱟᱣ ᱦᱩᱭᱩᱜᱼᱟ, ᱛᱚᱵᱮᱭᱮᱱᱟ ᱱᱚᱣᱟ ᱫᱚ ᱠᱚ ᱦᱩᱭᱩᱜᱼᱟ᱾ ᱱᱚᱰᱮ ᱡᱮᱢᱚᱱ ᱪᱮᱫ ᱞᱮᱠᱟᱛᱮ, ᱪᱮᱫ ᱞᱮᱠᱟ ᱚᱞ ᱟᱠᱟᱱᱟ, ᱵᱩᱡᱷᱟᱹᱣ ᱪᱮᱥᱴᱟᱭᱟᱵᱚ᱾ ᱱᱚᱣᱟ ᱠᱚ ᱠᱟᱱᱟ ᱥᱮ, ᱱᱚᱰᱮ ᱠᱚ ᱡᱩᱫᱤ ᱵᱚ ᱢᱮᱱᱟ, ᱱᱚᱰᱮ ᱟᱨᱦᱚᱸ ᱪᱮᱫ ᱪᱚᱝ ᱥᱮᱞᱮᱫ ᱢᱮᱱᱟᱜ ᱟᱠᱟᱫᱼᱟ, ᱠᱚ ᱥᱟᱞᱟᱜ ᱚ ᱢᱮᱱᱟᱜᱼᱟ᱾ ᱱᱚᱰᱮ ᱫᱚ ᱠᱚ, ᱱᱚᱰᱮ ᱠᱚ ᱥᱟᱞᱟᱜ ᱚ ᱢᱮᱱᱟᱜᱼᱟ, ᱛᱚᱵᱮ ᱠᱟᱛᱮ ᱱᱚᱣᱟ ᱫᱚ ᱠᱚ ᱦᱩᱭ ᱠᱟᱱᱟ᱾ ᱚᱱᱠᱟᱜᱮ ᱟᱵᱚᱣᱟᱜ ᱦᱚᱸ ᱱᱚᱜᱼᱚᱭ ᱛᱟᱨᱟ ᱟᱠ ᱨᱮ ᱚ ᱚᱞ ᱟᱠᱟᱱ ᱛᱮ ᱱᱚᱣᱟ ᱫᱚ ᱠᱚ ᱵᱮᱱᱟᱣ ᱟᱠᱟᱱᱟ, ᱦᱮᱸ ᱥᱮ? ᱱᱚᱣᱟ ᱫᱚ ᱠᱚ ᱵᱮᱱᱟᱣ ᱟᱠᱟᱱᱟ ᱛᱚᱵᱮᱱᱟ, ᱵᱟᱠᱷᱟᱱ ᱫᱚ ᱠᱚ ᱫᱚ ᱟᱞᱚ ᱵᱚ ᱵᱮᱱᱟᱣᱟ᱾ ᱱᱚᱣᱟ ᱢᱩᱫᱽᱫᱟ ᱨᱮ ᱡᱩᱫᱤ ᱱᱚᱝᱠᱟᱱᱟᱜ ᱱᱚᱣᱟ ᱵᱟᱨᱮᱛᱮ ᱵᱷᱤᱰᱤᱭᱳ ᱠᱷᱚᱡᱚᱜ ᱠᱷᱟᱱ ᱵᱚ, ᱱᱤᱦᱟᱹᱛ ᱠᱚᱢᱮᱱᱴ ᱫᱟᱨᱟᱭ ᱛᱮ ᱵᱟᱲᱟᱭ ᱦᱚᱪᱚ ᱯᱮ, ᱱᱚᱝᱠᱟᱱᱟᱜ ᱟᱹᱜᱩᱭᱟᱹᱧ, ᱡᱟᱦᱟᱸ ᱛᱤᱱᱟᱹᱜ ᱜᱮ ᱚᱛ ᱠᱷᱚᱱ ᱥᱮ ᱚ ᱠᱷᱚᱱ ᱚ ᱫᱷᱟᱹᱵᱤᱡᱟᱜ ᱚᱠᱟ ᱠᱚᱫᱚ ᱚᱠᱟ ᱞᱮᱠᱟ ᱪᱤᱠᱤ ᱫᱚ ᱚᱠᱟ ᱵᱚᱫᱚᱞ ᱛᱮ ᱚᱠᱟ ᱵᱮᱵᱚᱦᱟᱨᱚᱜ ᱠᱟᱱᱟ, ᱦᱮᱸ ᱥᱮ? ᱛᱚᱵᱮ ᱪᱚᱞᱚ ᱱᱚᱰᱮ ᱵᱚᱱ ᱧᱮᱞ ᱠᱟᱜ ᱞᱮᱜᱮ᱾ ᱱᱚᱣᱟ ᱪᱮᱫ ᱠᱟᱱᱟ? ᱟᱠ ᱠᱟᱱᱟ᱾ ᱟᱠ ᱵᱚᱫᱚᱞ ᱛᱮ ᱱᱚᱜᱼᱚᱭ ᱵᱚ ᱤᱭᱟᱹ ᱠᱮᱜᱼᱟ, ᱟᱠᱟᱨ ᱵᱚᱫᱚᱞ ᱛᱮ ᱱᱚᱣᱟ ᱠᱟᱱᱟ᱾ ᱦᱮᱸ, ᱱᱚᱣᱟ ᱫᱚ ᱪᱮᱫ ᱠᱟᱱᱟ? ᱚᱞ᱾ ᱚᱞ ᱵᱚᱫᱚᱞ ᱛᱮ ᱪᱮᱫ ᱵᱮᱵᱚᱦᱟᱨᱚᱜ ᱠᱟᱱᱟ? ᱚᱞ᱾ ᱞᱟᱥᱴ ᱨᱮ ᱪᱮᱫ ᱢᱮᱱᱟᱜᱼᱟ? ᱚᱞ᱾ ᱚᱞ᱾ ᱞᱟᱥᱴ ᱨᱮ ᱪᱮᱫ ᱢᱮᱱᱟᱜ ᱟᱠᱟᱫᱼᱟ? ᱱᱚᱜᱼᱚᱭ ᱛᱚᱨᱟ ᱱᱚᱣᱟ ᱵᱚ ᱚᱞᱟ᱾ ᱱᱚᱣᱟ ᱟᱠᱟᱨ ᱵᱚᱫᱚᱞ ᱫᱚ ᱪᱮᱫ ᱮ ᱠᱟᱹᱢᱤ ᱠᱟᱱᱟ? ᱱᱚᱜᱼᱚ ᱱᱚᱰᱮᱧ ᱞᱟᱹᱭ ᱠᱟᱜᱼᱟ ᱮᱱᱟᱝ ᱨᱮ᱾ ᱟ ᱢᱟᱱᱮ ᱟᱠᱟᱨ, ᱮᱱᱠᱷᱟᱱ ᱪᱮᱫ ᱦᱩᱭᱱᱟ? ᱱᱚᱣᱟ ᱪᱮᱫ ᱦᱩᱭᱱᱟ? ᱱᱚᱣᱟ ᱦᱩᱭᱱᱟ ᱠᱟᱞᱟ᱾ ᱦᱮᱸᱥᱮ? ᱱᱚᱜᱼᱚ ᱱᱚᱝᱠᱟ ᱟᱹᱰᱤ ᱜᱟᱱ ᱟᱭᱢᱟ ᱥᱚᱵᱚᱫ ᱢᱮᱱᱟᱜ ᱟᱠᱟᱫᱟ᱾ ᱦᱮᱸᱥᱮ? ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱫᱚᱢᱮ ᱯᱟᱞᱮ ᱡᱤᱞᱤᱧᱚᱜ ᱠᱟᱱᱟ᱾ ᱱᱚᱣᱟ ᱥᱚᱨᱴᱠᱟᱴ ᱱᱚᱰᱮ ᱜᱮᱵᱚ ᱠᱮᱪᱮᱫ ᱠᱟᱜ ᱛᱮᱦᱮᱧ ᱫᱚ᱾ ᱛᱚᱵᱮ ᱠᱚᱢᱮᱱᱴ ᱫᱟᱨᱟᱭ ᱛᱮ ᱵᱟᱲᱟᱭ ᱦᱚᱪᱚ ᱛᱟᱵᱚᱱ ᱯᱮ, ᱦᱮᱸᱥᱮ? ᱱᱚᱣᱟ ᱱᱚᱝᱠᱟᱱᱟᱜ, ᱱᱚᱣᱟ ᱰᱤᱴᱮᱞᱥ ᱥᱮ ᱱᱚᱝᱠᱟᱱᱟᱜ ᱵᱷᱤᱰᱤᱭᱳᱧ ᱟᱹᱜᱩᱭᱟ᱾ ᱛᱚᱵᱮ ᱱᱚᱣᱟ ᱟᱵᱚ ᱟᱨ ᱢᱤᱫᱴᱟᱝ ᱢᱮᱱᱟᱜ ᱟᱠᱟᱫᱟ, ᱥᱟᱨᱮᱡ ᱫᱚᱦᱚ ᱟᱠᱟᱱ ᱛᱟᱵᱚᱱᱟ, ᱱᱚᱣᱟ ᱵᱚ ᱢᱩᱪᱟᱹᱫ ᱞᱮᱜᱮ ᱚ ᱛᱮ, ᱦᱮᱸᱥᱮ? ᱛᱚᱵᱮ ᱪᱚᱞᱚ ᱮᱦᱚᱵ ᱠᱷᱚᱱ ᱢᱩᱪᱟᱹᱫ ᱫᱷᱟᱹᱵᱤᱡ ᱢᱤᱫ ᱫᱷᱟᱣ ᱯᱟᱲᱦᱟᱣ ᱠᱟᱜ ᱞᱮᱜᱮ ᱵᱚ, ᱤᱱᱟᱹ ᱯᱚᱨᱮ ᱛᱮᱦᱮᱧ ᱫᱚ ᱠᱮᱪᱮᱫ ᱟᱵᱚ ᱵᱷᱤᱰᱤᱭᱳ᱾ ᱮ ᱚᱛ ᱪᱮᱫ ᱦᱩᱭᱩᱜ ᱠᱟᱱᱟ? ᱮᱛ ᱦᱩᱭᱩᱜ ᱠᱟᱱᱟ᱾ ᱚᱸᱰᱮ ᱠᱷᱚᱱ ᱜᱮ ᱮᱦᱚᱵ᱾ ᱮᱛ, ᱮ, ᱮᱝ, ᱮᱞ, ᱮᱠ, ᱮᱡ, ᱮᱢ, ᱮᱣ, ᱮᱥ, ᱮᱦ, ᱮᱧ, ᱮᱨ, ᱮᱪ, ᱮᱛ, ᱮᱬ, ᱮᱭ, ᱮᱯ, ᱮᱰ, ᱮᱱ, ᱮᱲ, ᱮᱴ, ᱮᱯ, ᱮᱣ, ᱮᱦ᱾ ᱛᱮ, ᱜᱮ, ᱝᱮ, ᱞᱮ, ᱠᱮ, ᱡᱮ, ᱢᱮ, ᱣᱮ, ᱥᱮ, ᱦᱮ, ᱧᱮ, ᱨᱮ, ᱪᱮ, ᱫᱮ, ᱬᱮ, ᱭᱮ, ᱯᱮ, ᱰᱮ, ᱱᱮ, ᱲᱮ, ᱴᱮ, ᱵᱮ, ᱣᱮ, ᱦᱮ᱾ ᱱᱚᱜᱼᱚ ᱱᱚᱝᱠᱟ᱾ ᱛᱚᱵᱮ ᱪᱚᱞᱚ, ᱛᱮᱦᱮᱧ ᱫᱚ ᱡᱚᱛᱚ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱟᱨᱦᱚᱸ ᱱᱮᱠᱥᱴ ᱵᱷᱤᱰᱤᱭᱳ ᱨᱮ ᱧᱟᱯᱟᱢᱟ, ᱦᱮᱸ ᱥᱮ? ᱛᱚᱵᱮ ᱪᱚᱞᱚ, ᱠᱚᱢᱮᱱᱴ ᱫᱟᱨᱟᱭ ᱛᱮ ᱵᱟᱲᱟᱭ ᱦᱚᱪᱚ ᱛᱟᱵᱚᱱ ᱯᱮ ᱪᱮᱫ ᱞᱮᱠᱟ ᱵᱩᱡᱷᱟᱹᱣ ᱮᱱᱟ ᱵᱷᱤᱰᱤᱭᱳ᱾ ᱱᱤᱦᱟᱹᱛ ᱟᱨ ᱵᱟᱲᱟᱭ ᱦᱚᱪᱚ ᱯᱮ, ᱱᱚᱜᱼᱚᱭ ᱡᱟᱦᱟᱸᱧ ᱢᱮᱱ ᱠᱮᱫ ᱫᱚ, ᱱᱚᱣᱟ ᱠᱚ ᱫᱚ ᱪᱮᱫ ᱠᱚ ᱠᱟᱹᱢᱤ ᱠᱟᱱᱟ, ᱠᱷᱚ ᱫᱚ ᱪᱮᱫ ᱠᱚ, ᱜᱚ ᱫᱚ ᱪᱮᱫ ᱠᱚ, ᱚᱠᱟᱨᱮ ᱪᱮᱫ ᱠᱚ ᱪᱤᱠᱟᱹᱜ ᱠᱟᱱᱟ, ᱪᱮᱫ ᱵᱟᱝ ᱪᱤᱠᱟᱹᱜ ᱠᱟᱱᱟ, ᱡᱚᱛᱚ ᱰᱤᱴᱮᱞᱥ ᱡᱩᱫᱤ ᱠᱷᱚᱡᱚᱜ ᱛᱟᱵᱚᱱᱟ ᱯᱮ, ᱠᱚᱢᱮᱱᱴ ᱫᱟᱨᱟᱭ ᱛᱮ ᱵᱟᱲᱟᱭ ᱦᱚᱪᱚᱧ ᱯᱮ᱾ ᱛᱚᱵᱮ ᱪᱚᱞᱚ, ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ᱾